ᱚᱱᱟ ᱯᱮᱱᱥᱚᱱ ᱥᱤᱥᱴᱮᱢ ᱡᱩᱫᱤ ᱵᱚᱱᱫᱚ ᱞᱮᱱᱠᱷᱟᱱ ᱜᱮ ᱧᱮᱞᱟᱢ ᱨᱟᱡᱽᱱᱤᱛᱤ ᱨᱮ ᱦᱚᱲ ᱵᱟᱠᱚ ᱦᱤᱡᱩᱜᱼᱟ᱾ ᱟᱨᱦᱚᱸ ᱢᱤᱫᱴᱮᱡ ᱡᱤᱱᱤᱥᱮᱢ ᱧᱮᱞᱟ, ᱡᱟᱦᱟᱸᱭ ᱨᱟᱡᱽᱱᱮᱛᱟ ᱡᱟᱦᱟᱸᱭ ᱠᱚ ᱵᱮᱱᱟᱜ ᱠᱟᱱᱟ, ᱱᱩᱠᱩ ᱢᱮᱠᱥᱤᱢᱟᱢ ᱜᱮᱠᱚ ᱠᱚᱨᱟᱯᱥᱚᱱ ᱜᱮᱭᱟ᱾ ᱢᱟᱱᱮ ᱩᱱᱠᱩ ᱵᱟᱝ ᱠᱚ ᱤᱭᱟᱹ, ᱢᱟᱱᱮ ᱵᱷᱟᱹᱜᱤ ᱦᱚᱲ ᱡᱟᱦᱟᱸᱭ ᱠᱚ, ᱱᱩᱠᱩ ᱵᱟᱝ ᱠᱚ ᱨᱟᱡᱽᱱᱤᱛᱤᱭᱮᱫᱟ᱾ ᱮᱱᱛᱮ ᱠᱷᱟᱱ ᱱᱤᱭᱟᱹ ᱫᱷᱟᱣ 2026 ᱨᱮ ᱪᱮᱫ ᱥᱚᱨᱠᱟᱨᱮ ᱵᱚᱫᱚᱞᱚᱜᱼᱟᱭ? ᱡᱟᱦᱟᱸᱭ ᱜᱮ ᱵᱷᱳᱴᱮ ᱮᱢᱟᱭ ᱠᱟᱱᱟ, 5 ᱵᱚᱪᱷᱚᱨᱮ ᱦᱤᱡᱩᱜ ᱠᱟᱱᱟ, ᱩᱱᱤ ᱞᱩᱴᱮ ᱯᱩᱴᱮ ᱢᱟᱨᱟᱣ ᱮᱫᱟ ᱟᱨᱮ ᱫᱟᱹᱲ ᱡᱚᱝ ᱠᱟᱱᱟ᱾ ᱟᱨ ᱟᱡ ᱫᱚ ᱢᱤᱫ ᱫᱷᱟᱣ ᱜᱟᱱ ᱮᱢᱮᱞᱮ ᱵᱮᱱᱟᱣ ᱞᱮᱱᱠᱷᱟᱱ ᱥᱟᱨᱟ ᱡᱤᱵᱚᱱ ᱯᱮᱱᱥᱚᱱᱮ ᱧᱟᱢᱟ᱾ ᱯᱮᱱᱥᱚᱱ ᱵᱚᱱᱫᱚ, ᱢᱟᱥᱮ ᱤᱧ ᱯᱨᱚᱛᱷᱚᱢ ᱠᱟᱛᱷᱟ ᱨᱤᱧ ᱞᱟᱹᱭᱟ ᱢᱮ, ᱧᱮᱞᱟᱢ ᱢᱤᱫᱴᱮᱱ ᱦᱚᱲ ᱵᱟᱠᱚ ᱨᱟᱡᱽᱱᱤᱛᱤᱭᱟ᱾ ᱯᱮᱱᱥᱚᱱ ᱢᱮᱱᱟᱜ ᱛᱮ ᱫᱩᱲᱩᱵ ᱫᱩᱲᱩᱵ ᱢᱤᱫᱴᱟᱝ ᱮᱢᱮᱞᱮ ᱪᱮᱫ ᱦᱚᱸ ᱵᱟᱭ ᱠᱟᱹᱢᱤ ᱞᱮᱫᱟ, 5 ᱵᱚᱪᱷᱚᱨᱮ ᱛᱟᱦᱮᱸᱭᱮᱱᱟ, ᱪᱮᱫ ᱠᱷᱟᱱ ᱪᱮᱫ ᱜᱮ ᱵᱟᱭ ᱰᱮᱵᱷᱞᱚᱯ ᱞᱮᱫᱟ᱾ ᱩᱱᱤ ᱠᱤᱱᱛᱩ ᱡᱚᱛᱫᱤᱱ ᱵᱟᱭ ᱜᱩᱡᱩᱜ ᱠᱟᱱ ᱛᱚᱛᱫᱤᱱ ᱥᱚᱨᱠᱟᱨᱤ ᱥᱩᱡᱳᱜᱽ ᱥᱩᱵᱤᱫᱷᱟ ᱡᱚᱛᱚᱭ ᱧᱟᱢᱟ᱾ ᱪᱮᱫᱟᱜ ᱮ ᱧᱟᱢᱟ? ᱪᱮᱫ ᱦᱚᱛᱮᱡ ᱛᱮ ᱧᱟᱢᱟ? ᱱᱚᱣᱟ ᱫᱚ ᱠᱳᱱᱳ ᱪᱟᱹᱠᱨᱤ ᱫᱚ ᱵᱟᱝ ᱠᱟᱱᱟ᱾ ᱱᱚᱣᱟ ᱫᱚ ᱠᱳᱱᱳ ᱥᱟᱨᱟ ᱡᱤᱵᱚᱱ ᱞᱮᱵᱟᱨ ᱦᱚᱸ ᱵᱟᱭ ᱮᱢ ᱠᱟᱜᱼᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱫᱟᱸᱥᱟᱭ ᱵᱚᱸᱜᱟ ᱯᱟᱨᱚᱢᱮᱱᱟ, ᱚᱱᱟ ᱛᱟᱭᱚᱢ ᱥᱚᱦᱨᱟᱭ ᱵᱚᱸᱜᱟ ᱦᱚᱸ ᱥᱮᱴᱮᱨᱮᱱᱟ᱾ ᱢᱮᱱᱠᱷᱟᱱ ᱱᱚᱣᱟ ᱠᱚ ᱛᱟᱞᱟ ᱨᱮᱜᱮ ᱦᱤᱡᱩᱜ ᱠᱟᱱᱟ ᱡᱟᱦᱟᱸ 2026 ᱨᱮᱱᱟᱜ ᱢᱤᱫ ᱢᱟᱨᱟᱝ ᱵᱤᱫᱷᱟᱱ ᱥᱚᱵᱷᱟ ᱵᱷᱳᱴ᱾ ᱮᱱᱠᱷᱟᱱ ᱱᱚᱣᱟ ᱵᱤᱫᱷᱟᱱ ᱥᱚᱵᱷᱟ ᱵᱷᱳᱴ ᱤᱫᱤ ᱠᱟᱛᱮ ᱱᱟᱥᱮ ᱱᱟᱥᱮᱱᱟᱜ ᱨᱮᱦᱚᱸ ᱦᱚᱲ ᱠᱚ ᱛᱟᱞᱟᱨᱮ ᱪᱚᱨᱪᱟ, ᱠᱟᱛᱷᱟ ᱜᱟᱞᱢᱟᱨᱟᱣ ᱮᱛᱚᱦᱚᱵ ᱟᱠᱟᱱᱟ᱾ ᱛᱮᱦᱮᱧ ᱵᱚᱱ ᱠᱟᱛᱷᱟᱜᱼᱟ ᱥᱟᱹᱨᱤᱜᱮ ᱱᱚᱣᱟ ᱡᱟᱦᱟᱸ ᱵᱤᱫᱷᱟᱱ ᱥᱚᱵᱷᱟ ᱵᱷᱳᱴ ᱦᱤᱡᱩᱜ ᱠᱟᱱᱟ, ᱚᱱᱟ ᱠᱚ ᱤᱫᱤ ᱠᱟᱛᱮᱫ ᱜᱮ ᱰᱮᱵᱷᱞᱚᱯᱢᱮᱱᱴ ᱛᱤᱱᱟᱹᱜ ᱦᱩᱭ ᱟᱠᱟᱱᱟ ᱥᱮ ᱩᱛᱱᱟᱹᱣ ᱛᱤᱱᱟᱹᱜ ᱦᱩᱭ ᱟᱠᱟᱱᱟ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱚᱱᱟ ᱥᱟᱶᱛᱮ ᱱᱤᱛ ᱡᱟᱦᱟᱸᱭ ᱦᱟᱸᱜ ᱥᱤᱮᱢ ᱞᱮᱠᱟᱛᱮ ᱢᱮᱱᱟᱜ ᱟᱠᱟᱫᱮᱭᱟ, ᱦᱤᱡᱩᱜ ᱠᱟᱱ ᱚᱠᱚᱭ ᱱᱚᱰᱮ ᱞᱤᱰ ᱫᱟᱲᱮᱭᱟᱜᱼᱟᱭ, ᱱᱚᱣᱟ ᱦᱚᱸᱵᱚᱱ ᱠᱟᱛᱷᱟᱜᱼᱟ ᱵᱚᱱ᱾ ᱟᱭᱢᱟ ᱜᱟᱱ ᱠᱟᱛᱷᱟ ᱛᱟᱞᱟᱨᱮ ᱦᱤᱡᱩᱜᱼᱟ᱾ ᱛᱮᱦᱮᱧ ᱟᱵᱚ ᱥᱟᱶᱛᱮ ᱢᱮᱱᱟᱜ ᱟᱠᱟᱫᱮᱭᱟ ᱪᱚᱱᱰᱤᱪᱚᱨᱚᱱ ᱜᱚᱝᱠᱮ, ᱡᱟᱦᱟᱸ ᱫᱚ ᱫᱩᱨᱜᱟᱯᱩᱨ ᱠᱷᱚᱱᱟᱜ ᱢᱤᱫ ᱢᱟᱹᱡᱷᱤ ᱵᱟᱵᱟ ᱦᱚᱸ ᱠᱟᱱᱟᱭ, ᱚᱱᱟ ᱥᱟᱶᱛᱮ ᱚᱱᱚᱞᱤᱭᱟᱹ ᱦᱚᱸ ᱠᱟᱱᱟᱭ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ, ᱥᱟᱹᱜᱩᱱ ᱡᱚᱦᱟᱨ᱾ ᱮᱠᱟᱞ ᱪᱚᱱᱰᱤᱪᱚᱨᱚᱱ ᱜᱚᱝᱠᱮ, ᱮᱱᱠᱷᱟᱱ ᱦᱤᱡᱩᱜ ᱠᱟᱱ 2026 ᱨᱮᱱᱟᱜ ᱵᱤᱫᱷᱟᱱ ᱥᱚᱵᱷᱟ ᱵᱷᱳᱴ ᱤᱫᱤ ᱠᱟᱛᱮ ᱪᱮᱫ ᱮᱢ ᱞᱟᱹᱭᱟ ᱮᱛᱚᱦᱚᱵ ᱨᱮ? ᱚᱱᱟ ᱛᱟᱭᱚᱢ ᱡᱟᱦᱟᱸ ᱞᱮᱠᱟ ᱠᱩᱠᱞᱤ ᱠᱚ ᱨᱟᱠᱟᱵ ᱠᱟᱱᱟ, ᱜᱨᱟᱣᱩᱱᱰ ᱞᱮᱵᱮᱞ ᱨᱮᱭᱟᱜ ᱡᱟᱦᱟᱸ ᱥᱤᱪᱩᱭᱮᱥᱚᱱ, ᱚᱱᱟ ᱠᱚ ᱤᱫᱤ ᱠᱟᱛᱮ ᱜᱟᱯᱟᱞ ᱢᱟᱨᱟᱣ ᱱᱤᱦᱟᱹᱛ ᱦᱩᱭᱩᱜᱼᱟ᱾ ᱮᱦᱚᱵᱟᱢ ᱚᱠᱟ ᱞᱮᱠᱟ ᱠᱟᱛᱮ? ᱟᱥᱚᱞᱮ ᱛᱤᱦᱤᱧ ᱟᱵᱚ ᱫᱤᱥᱚᱢ ᱯᱷᱩᱨᱜᱟᱹᱞ ᱠᱟᱛᱮ ᱟᱭᱢᱟ ᱫᱤᱱ ᱦᱩᱭ ᱜᱚᱫ ᱱᱟ, ᱯᱨᱟᱭ 80 ᱵᱚᱪᱷᱚᱨ ᱪᱷᱩᱭ ᱪᱷᱩᱭᱚᱜ ᱠᱟᱱᱟ᱾ ᱡᱮᱞᱮᱠᱟ ᱰᱮᱵᱷᱞᱚᱯ ᱦᱩᱭᱩᱜ ᱠᱟᱛᱷᱟ ᱛᱟᱦᱮᱸ ᱠᱟᱱᱟ, ᱚᱱᱠᱟ ᱵᱟᱝ ᱦᱩᱭ ᱠᱟᱱᱟ ᱟᱨ ᱵᱟᱝ ᱠᱚ ᱠᱚᱨᱟᱣ ᱫᱟᱲᱮᱭᱟᱜᱼᱟ᱾ ᱪᱮᱫᱟᱜ ᱱᱚ ᱵᱟᱝ ᱠᱚᱨᱟᱣ ᱨᱮᱱᱟᱜ ᱠᱟᱨᱚᱱ ᱫᱚ ᱱᱚᱣᱟᱧ ᱞᱟᱹᱭᱮᱜᱼᱟ, ᱡᱟᱦᱟᱸᱭ ᱠᱚ ᱛᱮᱦᱮᱧ ᱠᱚ ᱨᱟᱡᱽᱱᱤᱛᱤᱭᱮᱫᱟ ᱥᱮᱠᱚ ᱨᱟᱡᱽᱱᱮᱛᱟᱜ ᱠᱟᱱ ᱛᱟᱵᱚᱱᱟ, ᱱᱩᱠᱩ ᱢᱮᱠᱥᱤᱢᱟᱢ ᱨᱟᱡᱽᱱᱮᱛᱟ ᱠᱚᱜᱮ, ᱡᱟ ᱧᱮᱞᱚᱜᱼᱟ ᱴᱨᱮᱱᱰ ᱟᱨ ᱪᱮᱫ, ᱡᱮ ᱟᱠᱚᱣᱟᱜ ᱢᱟᱱᱚᱥᱤᱠ ᱵᱷᱟᱵᱮ ᱫᱚ ᱩᱱᱠᱩ ᱨᱟᱡᱽᱱᱤᱛᱤ ᱵᱟᱠᱚ ᱠᱚᱨᱟᱣᱟ᱾ ᱨᱟᱡᱽᱱᱤᱛᱤ ᱠᱚᱨᱟᱣ ᱦᱩᱭᱩᱜᱼᱟ, ᱠᱚᱨᱟᱣ ᱦᱩᱭᱩᱜᱼᱟ᱾ ᱟᱫᱚ ᱨᱟᱡᱽᱱᱤᱛᱤ ᱨᱮᱱᱟᱜ ᱟᱨ ᱢᱟᱹᱱᱢᱤ ᱠᱚᱣᱟᱜ ᱡᱟᱦᱟᱸ ᱢᱤᱫᱴᱟᱝ ᱥᱚᱝᱡᱳᱜᱽ, ᱡᱮ ᱱᱚᱣᱟ ᱨᱟᱡᱽᱱᱤᱛᱤ ᱞᱮᱠᱷᱟᱱ ᱢᱟᱹᱱᱢᱤ ᱠᱚᱣᱟᱜ ᱱᱚᱣᱟ ᱱᱚᱣᱟ ᱰᱮᱵᱷᱞᱚᱯ ᱦᱩᱭ ᱫᱟᱲᱮᱭᱟᱜᱼᱟ ᱥᱮ ᱠᱚᱨᱟᱣ ᱦᱩᱭᱩᱜᱼᱟ᱾ ᱡᱮᱦᱮᱛᱩ ᱥᱚᱨᱠᱟᱨᱤ ᱠᱳষᱟᱜᱟᱨ ᱨᱮ ᱱᱩᱱᱟᱹᱜ ᱵᱟᱝ ᱯᱷᱟᱸᱠᱟ ᱛᱟᱵᱚᱱᱟ ᱟᱵᱚ ᱵᱷᱟᱨᱚᱛ ᱫᱤᱥᱚᱢ ᱨᱮᱫᱚ, ᱡᱮ ᱨᱮᱸᱜᱮᱡ ᱜᱮᱭᱟᱵᱚᱱ ᱫᱚᱢᱮ, ᱢᱮᱱᱠᱷᱟᱱ ᱩᱱᱟᱹᱜ ᱠᱤᱪᱷᱩ ᱛᱟᱦᱮᱱ ᱛᱮᱦᱚᱸ ᱱᱚᱣᱟ ᱵᱮᱵᱚᱥᱛᱷᱟ, ᱡᱟᱦᱟᱸ ᱱᱚᱣᱟ ᱵᱮᱵᱚᱥᱛᱷᱟ ᱨᱮ ᱚᱠᱟ ᱴᱷᱮᱱ ᱪᱚᱝ ᱰᱷᱤᱞᱟᱹ ᱰᱷᱟᱞᱟ ᱜᱮ ᱧᱮᱞᱚᱜ ᱠᱟᱱᱟ᱾ ᱟᱨ ᱚᱱᱟ ᱰᱷᱤᱞᱟᱹ ᱰᱷᱟᱞᱟ ᱦᱚᱛᱮᱡ ᱛᱮᱜᱮ ᱜᱨᱟᱥᱨᱩᱴ ᱠᱷᱚᱱ ᱮᱠᱫᱚᱢ ᱪᱮᱛᱟᱱ ᱞᱮᱵᱮᱞ ᱦᱟᱹᱵᱤᱡ ᱵᱟᱝ, ᱨᱟᱡᱽᱱᱤᱛᱤ ᱨᱮᱱᱟᱜ ᱡᱟᱦᱟᱸ ᱥᱩᱯᱷᱚᱞ ᱧᱟᱢ ᱫᱚᱨᱠᱟᱨ, ᱚᱱᱟ ᱵᱟᱝ ᱦᱩᱭ ᱠᱟᱱᱟ᱾ ᱫᱚᱥᱟᱨ ᱠᱟᱛᱷᱟ ᱦᱩᱭᱩᱜ ᱠᱟᱱᱟ, ᱨᱟᱡᱽᱱᱮᱛᱟ ᱡᱟᱦᱟᱸᱭ ᱠᱚ ᱵᱮᱱᱟᱜ ᱠᱟᱱᱟ, ᱱᱩᱠᱩ ᱢᱮᱠᱥᱤᱢᱟᱢ ᱜᱮᱠᱚ ᱠᱚᱨᱟᱯᱥᱮᱱ ᱜᱮᱭᱟ᱾ ᱢᱟᱱᱮ ᱩᱱᱠᱩ ᱵᱟᱝ ᱠᱚ ᱤᱭᱟᱹ, ᱢᱟᱱᱮ ᱵᱷᱟᱹᱜᱤ ᱦᱚᱲ ᱡᱟᱦᱟᱸᱭ ᱠᱚ, ᱱᱩᱠᱩ ᱵᱟᱝ ᱠᱚ ᱨᱟᱡᱽᱱᱤᱛᱤᱭᱮᱫᱟ᱾ ᱨᱟᱡᱽᱱᱤᱛᱤ ᱠᱟᱛᱮ ᱱᱚᱰᱮ ᱫᱚ ᱡᱚᱠᱷᱚᱱ ᱜᱮ ᱟᱢ ᱢᱤᱫᱴᱮᱱ ᱡᱚᱱᱚᱯᱨᱚᱛᱤᱱᱤᱫᱷᱤ ᱦᱩᱭᱩᱜ ᱠᱟᱱᱟ, ᱩᱱᱤ ᱡᱚᱱᱚᱯᱨᱚᱛᱤᱱᱤᱫᱷᱤ ᱫᱚ ᱦᱩᱭᱩᱜ ᱫᱚᱨᱠᱟᱨ ᱱᱤᱡᱮ ᱛᱮ᱾ ᱟᱢᱮᱢ ᱞᱟᱹᱞᱟᱹᱭ ᱠᱟᱱᱟ ᱡᱮ ᱨᱟᱡᱽᱱᱤᱛᱤ ᱨᱮ ᱵᱷᱟᱹᱜᱤ ᱦᱚᱲ ᱵᱟᱹᱪᱩᱜ ᱠᱚᱣᱟ? ᱦᱮᱸ, ᱤᱧ ᱢᱟ ᱚᱱᱠᱟ ᱜᱤᱧ ᱧᱮᱞ ᱠᱚᱣᱟ᱾ ᱠᱮᱱᱚ ᱠᱤ ᱵᱷᱟᱹᱜᱤ ᱦᱚᱲ ᱫᱚ ᱱᱚᱣᱟᱧ ᱢᱮᱛᱟᱭ ᱠᱟᱱᱟ, ᱫᱮᱠᱷᱚ, ᱵᱷᱟᱹᱜᱤ ᱦᱚᱲᱟᱜ ᱢᱤᱱᱤᱝ ᱫᱚ ᱡᱩᱫᱟᱹ ᱞᱮᱠᱟ᱾ ᱤᱧ ᱵᱷᱟᱹᱜᱤ ᱦᱚᱲ ᱠᱟᱹᱱᱟᱹᱧ, ᱚᱠᱚᱭᱟᱜ ᱵᱟᱹᱧ ᱵᱟᱹᱲᱤᱡ ᱫᱟ, ᱚᱠᱟᱨᱮ ᱪᱮᱫ ᱦᱚᱸ ᱵᱟᱹᱧ ᱠᱟᱹᱭᱡᱟᱹ ᱠᱷᱟᱹᱯᱟᱹᱨᱤᱜ ᱠᱟᱱᱟ, ᱚᱱᱟ ᱵᱷᱟᱹᱜᱤ ᱨᱮᱱᱟᱜ ᱠᱟᱛᱷᱟ ᱫᱚ ᱤᱧ ᱫᱚ ᱵᱟᱹᱧ ᱞᱟᱹᱭ ᱞᱟᱹᱜᱤᱫᱚᱜ ᱠᱟᱱᱟ᱾ ᱤᱧᱤᱧ ᱞᱟᱹᱭ ᱞᱟᱹᱜᱤᱫᱚᱜ ᱠᱟᱱᱟ, ᱤᱧ ᱢᱤᱫᱴᱟᱝ ᱡᱟᱦᱟᱸᱭ ᱜᱮ, ᱤᱧ ᱢᱤᱫᱴᱟᱝ ᱜᱨᱟᱢ ᱯᱚᱧᱪᱟᱭᱮᱛ ᱨᱮᱱ ᱯᱨᱚᱫᱷᱟᱱ ᱠᱟᱹᱱᱟᱹᱧ, ᱛᱟᱦᱞᱮ ᱤᱧᱟᱹᱜ ᱢᱚᱬᱮ ᱜᱚᱴᱟᱝ ᱟᱛᱳ ᱥᱮ 10ᱴᱤ ᱟᱛᱳ ᱥᱮ 20ᱴᱤ ᱟᱛᱳ ᱢᱮᱱᱟᱜᱼᱟ᱾ ᱛᱟᱦᱞᱮ 20ᱴᱤ ᱟᱛᱳ ᱨᱮ ᱤᱧ ᱪᱮᱫ ᱪᱮᱫ ᱤᱧ ᱵᱮᱵᱚᱥᱛᱷᱟ ᱞᱮᱠᱷᱟᱱ ᱱᱚᱣᱟ 10ᱴᱤ ᱟᱛᱳ ᱥᱮ 15 ᱟᱛᱳ ᱨᱮᱱᱟᱜ ᱢᱤᱫᱴᱟᱝ ᱵᱮᱯᱚᱠ ᱯᱚᱨᱤᱵᱚᱨᱛᱚᱱ ᱥᱮ ᱵᱮᱯᱚᱠ ᱰᱮᱵᱷᱞᱚᱯ ᱧᱮᱞ ᱧᱟᱢᱚᱜᱼᱟ, ᱦᱚᱸᱜᱼᱚ ᱱᱚᱝᱠᱟᱱᱟᱜ ᱩᱭᱦᱟᱹᱨ ᱵᱷᱟᱵᱽᱱᱟᱣᱟᱱ ᱠᱟᱛᱷᱟ ᱤᱧ ᱫᱚ ᱱᱚᱰᱮ ᱫᱚ ᱵᱷᱟᱹᱜᱤ ᱦᱚᱲᱟᱜ ᱠᱟᱛᱷᱟᱧ ᱞᱟᱹᱭ ᱞᱟᱹᱜᱤᱫᱚᱜ ᱠᱟᱱᱟ᱾ ᱟᱫᱚ ᱵᱷᱟᱹᱜᱤ ᱦᱚᱲ ᱢᱟᱱᱮ, ᱟᱨᱦᱚᱸ ᱢᱤᱫᱴᱟᱝ ᱫᱤᱠ ᱡᱮᱢᱚᱱ ᱢᱮᱱᱟᱜᱼᱟ, ᱡᱟᱦᱟᱸᱭ ᱠᱚ ᱱᱤᱛᱚᱜ ᱮᱴᱟᱜ ᱠᱚᱨᱮ ᱠᱚ ᱨᱟᱡᱽᱱᱤᱛᱤᱭᱮᱫᱟ, ᱟᱭᱢᱟ ᱦᱚᱲ ᱜᱮᱢ ᱧᱮᱞ ᱠᱚᱣᱟ ᱫᱚᱢᱮ ᱚᱠᱚᱡ ᱠᱮᱥ ᱠᱷᱟᱹᱯᱟᱹᱨᱤ ᱠᱟᱛᱮ ᱢᱮᱱᱟᱜ ᱠᱚᱣᱟ᱾ ᱟᱫᱚ ᱟᱹᱰᱤ ᱚᱠᱚᱡ ᱠᱮᱥ ᱡᱚᱢ ᱦᱚᱲ ᱦᱚᱸ ᱨᱟᱡᱽᱱᱤᱛᱤ ᱨᱮᱭ ᱛᱤᱸᱜᱩᱭᱮᱱᱟ, ᱫᱟᱲᱮᱭᱮᱱᱟᱭ, ᱛᱟᱦᱮᱸᱭᱮᱱᱟᱭ, ᱪᱮᱫ ᱮ ᱠᱟᱹᱢᱤ ᱠᱮᱫ, ᱵᱟᱭ ᱠᱟᱹᱢᱤ ᱠᱮᱫ, ᱵᱟᱥ ᱪᱟᱵᱟᱭᱮᱱᱟ᱾ ᱟᱡ ᱫᱚ ᱠᱤᱱᱛᱩ ᱡᱟᱦᱟᱸ ᱥᱤᱥᱴᱮᱢ ᱦᱩᱭᱩᱜ ᱩᱪᱤᱛ ᱵᱟᱝ ᱠᱟᱱᱟ, ᱵᱤᱥᱮᱥ ᱠᱚᱨᱮ ᱱᱩᱠᱩ ᱮᱢᱮᱞᱮ ᱮᱢᱯᱤ ᱠᱚ, ᱚᱱᱟ ᱯᱮᱱᱥᱚᱱ ᱥᱤᱥᱴᱮᱢ ᱡᱩᱫᱤ ᱵᱚᱱᱫᱚ ᱞᱮᱱᱠᱷᱟᱱ ᱜᱮ ᱧᱮᱞᱟᱢ ᱨᱟᱡᱽᱱᱤᱛᱤ ᱨᱮ ᱦᱚᱲ ᱵᱟᱠᱚ ᱦᱤᱡᱩᱜᱼᱟ᱾ ᱟᱨᱦᱚᱸ ᱢᱤᱫᱴᱮᱡ ᱡᱤᱱᱤᱥᱮᱢ ᱧᱮᱞᱟ, ᱡᱟᱦᱟᱸᱭ ᱠᱚᱠᱚ ᱨᱟᱡᱽᱱᱤᱛᱤᱭᱮᱫᱟ, ᱩᱱᱠᱩ ᱫᱚ ᱵᱮᱥᱤ ᱚᱞᱚᱜ ᱯᱟᱲᱦᱟᱣ ᱨᱮᱱᱟᱜ ᱫᱚ ᱫᱚᱨᱠᱟᱨ ᱵᱟᱝ ᱦᱩᱭᱩᱜᱼᱟ, ᱠᱤᱱᱛᱩ ᱡᱟᱦᱟᱸᱭ ᱪᱟᱹᱠᱨᱤᱭᱮᱫᱟ ᱠᱚ, ᱱᱩᱠᱩ ᱫᱚ ᱢᱟᱱᱮ ᱵᱷᱟᱹᱜᱤ ᱡᱟᱦᱟᱸᱭ ᱠᱚ ᱢᱮᱛᱟ ᱠᱚ ᱠᱟᱱᱟ, ᱱᱩᱠᱩ ᱫᱚ ᱠᱤᱱᱛᱩ ᱪᱟᱹᱠᱨᱤ ᱠᱚ ᱯᱟᱸᱡᱟᱭᱮᱫᱟ᱾ ᱢᱟᱱᱮ ᱥᱤᱠᱠᱷᱤᱛᱚ ᱦᱚᱲ ᱫᱚ ᱪᱟᱹᱠᱨᱤ ᱠᱚ ᱯᱟᱸᱡᱟᱭᱮᱫᱟ, ᱡᱟᱦᱟᱸᱭ ᱵᱟᱭ ᱥᱤᱠᱠᱷᱤᱛᱚ ᱫᱟᱲᱮᱭᱟᱫᱟ ᱩᱱᱤ ᱦᱚᱲᱮ ᱨᱟᱡᱽᱱᱤᱛᱤᱭᱮᱫᱟ᱾ ᱱᱚᱜᱼᱚ ᱱᱚᱝᱠᱟᱱ ᱢᱤᱫᱴᱟᱝ ᱴᱨᱮᱱᱰ ᱧᱮᱞᱚᱜ ᱠᱟᱱᱟ ᱟᱨ ᱪᱮᱫ᱾ ᱟᱫᱚ ᱦᱚᱸᱜᱼᱚᱭ ᱡᱮ ᱱᱚᱣᱟ ᱴᱨᱮᱱᱰ, ᱱᱚᱣᱟ ᱴᱨᱮᱱᱰ ᱫᱚ ᱯᱚᱨᱤᱵᱚᱨᱛᱚᱱ ᱠᱚᱨᱟᱣ ᱫᱚᱨᱠᱟᱨ ᱠᱟᱱᱟ᱾ ᱯᱨᱚᱛᱷᱚᱢ ᱨᱮᱜᱮ ᱡᱩᱫᱤ ᱱᱚᱣᱟ ᱯᱮᱱᱥᱚᱱ ᱠᱚ ᱵᱚᱱᱫᱚ ᱠᱟᱜᱼᱟ ᱵᱟᱝ, ᱛᱟᱦᱞᱮ ᱟᱫᱚᱢ ᱧᱮᱞ ᱠᱚᱣᱟ ᱟᱢ ᱨᱟᱡᱽᱱᱤᱛᱤ ᱞᱟᱹᱜᱤᱫ ᱚᱲᱟᱜ ᱠᱷᱚᱱ ᱢᱟᱱᱮ ᱡᱳᱨ ᱡᱚᱵᱚᱨ ᱠᱟᱛᱮ ᱥᱟᱵ ᱤᱫᱤ ᱠᱚ ᱦᱩᱭᱩᱜ ᱛᱟᱢᱟ᱾ ᱱᱤᱛᱚᱜ ᱯᱮᱱᱥᱚᱱ ᱮ ᱧᱟᱢ ᱮᱫᱟ, 5 ᱵᱚᱪᱷᱚᱨ ᱮᱢᱯᱤ ᱛᱟᱦᱮᱸᱭᱮᱱᱟ, 5 ᱵᱚᱪᱷᱚᱨ ᱮᱢᱮᱞᱮ ᱛᱟᱦᱮᱸᱭᱮᱱᱟ, ᱥᱟᱨᱟ ᱡᱤᱵᱚᱱ ᱯᱮᱱᱥᱚᱱ ᱮ ᱧᱟᱢᱟ᱾ ᱦᱚᱸᱜᱼᱚᱭ ᱡᱮ ᱥᱩᱡᱳᱜᱽ ᱥᱩᱵᱤᱫᱷᱟ ᱨᱟᱡᱽᱱᱤᱛᱤ ᱨᱮ, ᱦᱚᱸᱜᱼᱚ ᱱᱚᱣᱟ ᱱᱮᱥᱟ ᱛᱮᱜᱮ ᱟᱭᱢᱟ ᱦᱚᱲ ᱨᱟᱡᱽᱱᱤᱛᱤ ᱨᱮᱠᱚ ᱦᱤᱡᱩᱜ ᱠᱟᱱᱟ᱾ ᱚᱛᱷᱚᱪᱚ ᱩᱱᱤ ᱵᱟᱭ ᱵᱟᱲᱟᱭᱟ, ᱤᱧ ᱱᱚᱣᱟ ᱫᱤᱥᱚᱢ ᱦᱚᱲᱟᱜ ᱴᱟᱠᱟᱧ ᱡᱚᱢ ᱮᱫᱟ ᱟᱨ ᱫᱤᱥᱚᱢ ᱦᱚᱲ ᱞᱟᱹᱜᱤᱫ ᱪᱮᱫ ᱤᱧ ᱠᱟᱹᱢᱤᱭᱟ, ᱱᱚᱣᱟ ᱟᱭᱟᱜ ᱵᱟᱲᱟᱭ ᱵᱟᱹᱱᱩᱜ ᱛᱟᱭᱟ᱾ ᱟᱨ ᱦᱚᱸᱜᱼᱚᱭ ᱵᱟᱲᱟᱭ ᱵᱟᱹᱱᱩᱜ ᱛᱟᱭ ᱛᱮᱜᱮ ᱛᱮᱦᱮᱧ ᱱᱚᱣᱟ ᱩᱛᱱᱟᱹᱣ ᱥᱮ ᱰᱮᱵᱷᱞᱚᱯ ᱨᱮᱱᱟᱜ ᱡᱟᱦᱟᱸ ᱥᱯᱤᱰ ᱦᱩᱭᱩᱜ ᱫᱚᱨᱠᱟᱨ ᱛᱟᱦᱮᱸ ᱠᱟᱱᱟ, ᱚᱱᱟ ᱥᱯᱤᱰ ᱵᱟᱹᱱᱩᱜᱼᱟ᱾ ᱟᱫᱚ ᱚᱱᱟ ᱥᱯᱤᱰ ᱵᱟᱹᱱᱩᱜ ᱦᱚᱛᱮᱡ ᱛᱮ ᱛᱤᱦᱤᱧ ᱫᱚ ᱦᱚᱸᱜᱼᱚ ᱱᱚᱝᱠᱟᱱ, ᱢᱟᱱᱮ ᱟᱵᱚ ᱢᱤᱫᱴᱟᱝ ᱦᱟᱞᱮ ᱰᱟᱞᱮ ᱫᱚᱥᱟ ᱨᱮᱵᱚᱱ ᱯᱟᱲᱟᱣ ᱟᱠᱟᱱᱟ᱾ ᱢᱟᱱᱮ ᱫᱤᱥᱚᱢ ᱨᱮᱱ ᱢᱟᱹᱱᱢᱤ ᱠᱚ ᱥᱟᱱᱟᱢ ᱠᱚᱜᱮ, ᱱᱚᱣᱟ ᱫᱚ ᱨᱟᱡᱽᱱᱤᱛᱤ ᱫᱚ ᱠᱳᱱᱳ ᱡᱟᱹᱛᱤ, ᱫᱷᱚᱨᱢᱚ ᱥᱮ ᱵᱮᱠᱛᱤ ᱵᱤᱥᱮᱥ ᱫᱚ ᱵᱟᱝ ᱠᱟᱱᱟ ᱛᱚ᱾ ᱥᱟᱢᱚᱜᱽᱨᱤᱠ ᱫᱤᱥᱚᱢ ᱨᱮᱱᱟᱜ ᱵᱤᱥᱚᱭ ᱨᱟᱡᱽᱱᱤᱛᱤ ᱫᱚ, ᱥᱮ ᱥᱴᱮᱴ ᱨᱮᱱᱟᱜ ᱥᱮ ᱯᱚᱧᱪᱟᱭᱮᱛ ᱨᱮᱱᱟᱜ, ᱡᱚᱛᱚ ᱞᱮᱵᱮᱞ ᱨᱮᱜᱮ ᱱᱚᱣᱟ ᱢᱤᱫᱴᱮᱱ ᱥᱟᱢᱚᱜᱽᱨᱤᱠ ᱰᱮᱵᱷᱞᱚᱯ ᱨᱮᱱᱟᱜ ᱢᱤᱫᱴᱮᱱ ᱵᱤᱥᱚᱭ᱾ ᱚᱱᱟ ᱵᱤᱥᱚᱭ ᱨᱮᱫᱚ ᱵᱷᱟᱹᱜᱤ ᱦᱩᱭᱩᱜ ᱫᱚᱨᱠᱟᱨ ᱛᱟᱦᱮᱸ ᱠᱟᱱᱟ᱾ ᱛᱤᱦᱤᱧ ᱡᱟᱦᱟᱸᱭ ᱠᱚᱠᱚ ᱨᱟᱡᱽᱱᱤᱛᱤᱭᱟ, ᱠᱷᱩᱵ ᱠᱚᱢ ᱦᱚᱲ ᱢᱮᱱᱟᱜ ᱠᱚᱣᱟ ᱦᱟᱭᱞᱤ ᱮᱰᱩᱠᱮᱴᱮᱰ, ᱟᱨ ᱵᱟᱝᱠᱷᱟᱱ ᱫᱚ ᱳᱭ ᱫᱷᱚᱨᱮ ᱵᱟᱸᱫᱮ ᱠᱟᱴᱷᱟᱞ ᱯᱟᱠᱟ᱾ ᱵᱮᱱᱟᱣ ᱠᱟᱫᱮᱭᱟ ᱠᱚ, ᱵᱮᱱᱟᱣ ᱠᱟᱫᱮᱭᱟ ᱠᱚ, ᱩᱱᱤ ᱟᱭᱤᱱ ᱦᱚᱸ ᱵᱟᱭ ᱵᱟᱲᱟᱭᱟ, ᱥᱚᱝᱵᱤᱫᱷᱟᱱ ᱵᱟᱭ ᱵᱟᱲᱟᱭᱟ, ᱩᱱᱤ ᱚᱨᱛᱷᱚᱱᱤᱛᱤᱠ ᱥᱚᱢᱟᱡᱽᱱᱤᱛᱤ ᱫᱤᱥᱚᱢ ᱨᱮᱱᱟᱜ ᱵᱟᱭ ᱵᱟᱲᱟᱭᱟ, ᱵᱟᱲᱟᱭ ᱨᱮᱱᱟᱜ ᱯᱨᱚᱭᱳᱡᱚᱱ ᱦᱚᱸ ᱵᱟᱭ ᱢᱚᱱᱮᱭᱟ᱾ ᱡᱟᱨ ᱯᱷᱚᱞᱮ ᱛᱤᱦᱤᱧ ᱱᱚᱜᱼᱚ ᱱᱚᱝᱠᱟ ᱦᱟᱞᱮ ᱰᱟᱞᱮ ᱫᱚᱥᱟ ᱨᱮᱜᱮ ᱢᱮᱱᱟᱜ ᱵᱚᱱᱟ᱾ ᱮᱠᱟᱞ ᱪᱚᱱᱰᱤᱪᱚᱨᱚᱱ ᱜᱚᱝᱠᱮ, ᱱᱚᱰᱮ ᱟᱹᱰᱤ ᱜᱟᱱ ᱠᱟᱛᱷᱟ ᱱᱚᱝᱠᱟᱱᱟᱜ ᱮᱢ ᱥᱟᱵ ᱨᱟᱠᱟᱵ ᱠᱮᱫᱟ, ᱡᱟᱦᱟᱸ ᱫᱚ ᱦᱟᱸᱜ ᱱᱚᱰᱮ ᱡᱟᱦᱟᱸᱭ ᱠᱚ ᱨᱟᱡᱽᱱᱤᱛᱤ ᱠᱚ ᱠᱚᱨᱟᱣ ᱮᱫᱟ ᱠᱚ, ᱡᱟᱦᱟᱸᱭ ᱠᱚ ᱞᱤᱰᱟᱨ ᱠᱚ ᱛᱤᱸᱜᱩᱱ ᱠᱟᱱᱟ, ᱨᱟᱡᱽᱱᱮᱛᱟ ᱠᱚ, ᱮᱱᱠᱷᱟᱱ ᱩᱱᱠᱩ ᱠᱚ ᱦᱟᱸᱜ ᱥᱚᱡᱷᱮ ᱥᱚᱡᱷᱮ ᱯᱩᱨᱟᱹ ᱢᱤᱫᱴᱟᱝ ᱮᱴᱮᱠ ᱮᱱ ᱞᱮᱠᱟ ᱦᱚᱸᱠᱚ ᱟᱹᱭᱠᱟᱹᱣᱟ᱾ ᱟᱹᱰᱤᱜᱟᱱ ᱱᱚᱝᱠᱟᱱᱟᱜ ᱠᱟᱛᱷᱟᱢ ᱥᱟᱢᱟᱝ ᱠᱮᱫᱟ᱾ ᱦᱤᱡᱩᱜ ᱟᱠᱚ ᱮᱱᱠᱷᱟᱱ ᱰᱤᱵᱮᱴ ᱨᱮ ᱟᱢ ᱥᱟᱶ ᱱᱚᱣᱟ ᱠᱚ ᱤᱫᱤ ᱠᱟᱛᱮ, ᱱᱚᱣᱟ ᱠᱚ ᱠᱟᱛᱷᱟ ᱤᱫᱤ ᱠᱟᱛᱮ ᱩᱱᱠᱩ ᱦᱚᱸ ᱛᱩᱱᱠᱷᱤ ᱛᱚᱞᱟᱥ ᱠᱚ ᱦᱟᱛᱟᱣᱟ᱾ ᱮᱱᱠᱷᱟᱱ ᱡᱟᱦᱟᱸ ᱞᱮᱠᱟ ᱞᱟᱹᱭ ᱫᱟᱢ ᱜᱨᱟᱣᱩᱱᱰ ᱞᱮᱵᱮᱞ ᱨᱮ ᱩᱱᱱᱚᱭᱚᱱ ᱵᱟᱹᱪᱩᱜ ᱟᱠᱟᱫᱟ, ᱥᱚᱨᱠᱟᱨ ᱢᱟᱛᱚᱭ ᱞᱟᱹᱭ ᱫᱟᱭ ᱟᱹᱰᱤ ᱜᱟᱱ ᱜᱮ ᱩᱱᱱᱚᱭᱚᱱ ᱦᱩᱭ ᱟᱠᱟᱱᱟ, ᱟᱢ ᱪᱤᱠᱟᱹ ᱞᱮᱠᱟᱛᱮᱢ ᱞᱟᱹᱭ ᱫᱟ ᱩᱱᱱᱚᱭᱚᱱ ᱵᱟᱹᱪᱩᱜ ᱟᱠᱟᱫᱟ? ᱡᱩᱫᱤ ᱟᱹᱰᱤ ᱜᱟᱱ ᱩᱱᱱᱚᱛᱤ ᱦᱩᱭ ᱠᱚᱜᱼᱟ, ᱛᱟᱦᱚᱞᱮ ᱠᱷᱟᱱ ᱫᱚ ᱱᱤᱛ ᱦᱚᱸ, ᱱᱤᱛ ᱜᱨᱟᱣᱩᱱᱰ ᱞᱮᱵᱮᱞ ᱨᱮ ᱡᱩᱫᱤᱢ ᱯᱟᱸᱡᱟᱭᱟ, ᱱᱤᱛ ᱦᱟᱹᱵᱤᱡ ᱛᱮ ᱟᱵᱚ ᱫᱤᱥᱚᱢ, ᱵᱤᱥᱮᱥ ᱠᱚᱨᱮ ᱴᱨᱟᱭᱵᱮᱞ ᱮᱨᱤᱭᱟ ᱠᱚᱨᱮ ᱤᱧ ᱧᱮᱞ ᱟᱠᱟᱫ ᱤᱧ, ᱱᱤᱛ ᱦᱚᱸ ᱟᱵᱚ ᱟᱹᱛᱩ ᱫᱤᱥᱚᱢ ᱦᱚᱲ ᱟᱨᱥᱮᱱᱤᱠ ᱫᱟᱜ ᱧᱩ ᱠᱟᱛᱮ ᱜᱮ ᱵᱟᱧᱪᱟᱣ ᱢᱮᱱᱟᱜ ᱵᱚᱱᱟ᱾ ᱱᱩᱱ ᱢᱟᱨᱟᱝ ᱫᱤᱥᱚᱢ ᱨᱮ ᱱᱩᱱᱟᱹᱜ ᱫᱟᱜ ᱡᱟᱦᱟᱸ ᱨᱮ ᱢᱮᱱᱟᱜᱼᱟ, ᱚᱱᱟ ᱫᱟᱜ ᱛᱟᱦᱮᱸ ᱨᱮ ᱚᱸᱰᱮ ᱵᱷᱟᱹᱜᱤ ᱫᱟᱜ ᱨᱮᱱᱟᱜ ᱪᱮᱫᱟᱜ ᱵᱟᱝ ᱵᱮᱵᱚᱥᱛᱷᱟ ᱟᱠᱟᱱᱟ? ᱚᱱᱟ ᱢᱤᱫᱴᱟᱝ ᱠᱚᱥᱪᱮᱱ᱾ ᱫᱚᱥᱟᱨ ᱢᱤᱫᱴᱟᱝ ᱠᱚᱥᱪᱮᱱ ᱦᱩᱭᱩᱜ ᱠᱟᱱᱟ, ᱟᱛᱳ ᱚᱲᱟᱜ ᱨᱮ ᱡᱟᱦᱟᱸ ᱯᱚᱨᱤᱠᱟᱴᱷᱟᱢᱳ ᱦᱩᱭᱩᱜ ᱫᱚᱨᱠᱟᱨ ᱛᱟᱦᱮᱸ ᱠᱟᱱᱟ, ᱚᱱᱟ ᱯᱚᱨᱤᱠᱟᱴᱷᱟᱢᱳ ᱱᱤᱛ ᱦᱚᱸ ᱪᱮᱫᱟᱜ ᱵᱟᱹᱱᱩᱜ ᱟᱠᱟᱫᱟ? ᱟᱫᱚ ᱚᱠᱟ ᱞᱮᱠᱟᱱ ᱵᱟᱹᱱᱩᱜ ᱟᱠᱟᱫ ᱯᱚᱨᱤᱠᱟᱴᱷᱟᱢᱳ ᱨᱮᱱᱟᱜ ᱠᱟᱛᱷᱟᱢ ᱞᱟᱹᱭᱫᱟ, ᱪᱚᱱᱰᱤᱪᱚᱨᱚᱱ ᱜᱚᱢᱠᱮ? ᱚᱠᱟ ᱞᱮᱠᱟᱱ ᱯᱚᱨᱤᱠᱟᱴᱷᱟᱢᱳ ᱨᱮᱭᱟᱜ ᱠᱟᱛᱷᱟᱢ ᱞᱟᱹᱭᱫᱟ? ᱢᱤᱫᱴᱮᱱ ᱦᱚᱲ ᱡᱟᱦᱟᱸᱭ ᱜᱮ, ᱤᱧ ᱢᱤᱫᱴᱮᱱ ᱟᱛᱳ ᱨᱮ ᱢᱤᱱᱟᱹᱧᱟ, ᱤᱧᱟᱹᱜ ᱟᱛᱳ ᱨᱮᱱᱟᱜ ᱱᱩᱱᱱᱚᱛᱚᱢᱚ ᱥᱩᱡᱳᱜᱽ ᱥᱩᱵᱤᱫᱷᱟ ᱵᱟᱧᱪᱟᱣ ᱛᱟᱦᱮᱱ ᱞᱟᱹᱜᱤᱫ, ᱡᱚᱢ ᱧᱩ ᱠᱷᱚᱱ, ᱚᱞᱚᱜ ᱯᱟᱲᱦᱟᱣ ᱠᱷᱚᱱ, ᱪᱤᱠᱤᱛᱥᱟ ᱵᱮᱵᱚᱥᱛᱷᱟ ᱠᱷᱚᱱ, ᱥᱮ ᱟᱨᱦᱚᱸ ᱡᱟᱦᱟᱱᱟᱜ, ᱢᱟᱱᱮ ᱢᱤᱫᱴᱮᱱ ᱢᱟᱹᱱᱢᱤᱭᱟᱜ ᱡᱟᱦᱟᱸ ᱯᱨᱚᱭᱳᱡᱚᱱ ᱟᱨ ᱪᱮᱫ, ᱚᱱᱟ ᱯᱨᱚᱭᱳᱡᱚᱱ ᱮᱠᱫᱚᱢ ᱱᱚᱜᱚᱱᱱᱚ, ᱵᱟᱝ ᱧᱟᱢᱚᱜᱼᱟ᱾ ᱪᱮᱫᱟᱜ ᱵᱟᱝ ᱧᱟᱢᱚᱜ ᱠᱟᱱᱟ? ᱚᱠᱚᱭ ᱱᱚᱣᱟ ᱨᱮᱱ ᱫᱟᱭᱤ ᱫᱚ? ᱱᱚᱣᱟ ᱨᱮᱱ ᱫᱟᱭᱤ ᱫᱚ ᱡᱟᱦᱟᱸᱭ ᱩᱱᱤ ᱟᱛᱳ ᱨᱮ ᱢᱮᱱᱟᱭ, ᱵᱷᱳᱴ ᱮ ᱮᱢ ᱮᱫᱟ ᱵᱚᱪᱷᱚᱨ ᱵᱚᱪᱷᱚᱨ ᱩᱱᱤ, ᱥᱮ ᱡᱟᱦᱟᱸᱭ ᱨᱟᱡᱽᱱᱤᱛᱤ ᱭᱮᱫᱟᱭ, ᱨᱟᱡᱽᱱᱮᱛᱟᱜ ᱠᱟᱱᱟᱭ ᱩᱱᱤ, ᱩᱱᱤ ᱫᱚ ᱚᱱᱟ ᱤᱭᱟᱹ ᱯᱨᱚᱛᱤᱥᱨᱩᱛᱤ ᱫᱚᱦᱚᱣᱟᱭ ᱠᱟᱱᱟ ᱡᱮ ᱱᱚᱣᱟ ᱟᱯᱮ ᱟᱛᱳ ᱨᱮ ᱵᱟᱹᱱᱩᱜᱼᱟ, ᱱᱚᱣᱟ ᱟᱯᱮ ᱞᱟᱹᱜᱤᱫ ᱛᱮ ᱤᱧ ᱵᱮᱵᱚᱥᱛᱷᱟᱭᱟ᱾ ᱚᱱᱟ ᱟᱥᱟ ᱠᱟᱛᱮ ᱱᱤᱛᱚᱜ ᱱᱩᱱᱟᱹᱜ ᱵᱚᱪᱷᱚᱨ ᱫᱷᱚᱨᱮ ᱟᱵᱚ ᱵᱷᱳᱴ ᱵᱚᱱ ᱮᱢ ᱟᱹᱜᱩᱭᱮᱫᱟ᱾ ᱛᱟᱦᱞᱮ ᱚᱱᱟ ᱵᱷᱳᱴ ᱨᱮᱱᱟᱜ ᱵᱷᱮᱞᱩ ᱚᱠᱟᱨᱮ ᱛᱤᱸᱜᱩᱜ ᱠᱟᱱᱟ? ᱵᱷᱳᱴ ᱨᱮᱱᱟᱜ ᱛᱤᱦᱤᱧ ᱦᱚᱸ ᱱᱚᱝᱠᱟᱱ ᱟᱛᱳ ᱫᱤᱥᱚᱢ ᱢᱮᱱᱟᱜᱼᱟ, ᱡᱟᱦᱟᱸ ᱟᱛᱳ ᱫᱤᱥᱚᱢ ᱨᱮᱱᱟᱜ ᱱᱩᱱᱱᱚᱛᱚᱢᱚ ᱪᱤᱠᱤᱛᱥᱟ ᱵᱮᱵᱚᱥᱛᱷᱟ ᱵᱟᱹᱱᱩᱜᱼᱟ, ᱢᱤᱫᱴᱮᱱ ᱴᱮᱵᱞᱮᱴ ᱪᱷᱟᱲᱟ᱾ ᱴᱮᱵᱞᱮᱴ ᱜᱮ ᱠᱤ ᱢᱤᱫᱴᱟᱝ ᱦᱚᱲᱟᱜ ᱪᱤᱠᱤᱛᱥᱟ ᱵᱮᱵᱚᱥᱛᱷᱟ? ᱢᱤᱫᱴᱟᱝ ᱥᱠᱩᱞ ᱥᱮ ᱮᱰᱩᱠᱮᱥᱚᱱ ᱥᱤᱥᱴᱮᱢ ᱡᱟᱦᱟᱸ, ᱱᱚᱣᱟ ᱮᱰᱩᱠᱮᱥᱚᱱ ᱥᱤᱥᱴᱮᱢ ᱞᱟᱹᱜᱤᱫ ᱛᱮ ᱛᱤᱦᱤᱧ ᱦᱚᱸ ᱟᱦᱨᱮ ᱵᱟᱦᱨᱮ ᱦᱚᱲ ᱪᱮᱫᱟᱜ ᱪᱟᱞᱟᱜ ᱦᱩᱭ ᱟᱠᱚ ᱠᱟᱱᱟ? ᱛᱟᱨ ᱢᱟᱱᱮ ᱱᱚᱣᱟ ᱫᱤᱥᱚᱢ ᱨᱮ ᱚᱱᱟ ᱯᱚᱨᱤᱠᱟᱴᱷᱟᱢᱳ ᱵᱟᱝ ᱵᱮᱱᱟᱣ ᱟᱠᱟᱱᱟ, ᱱᱚᱣᱟ ᱟᱛᱳ ᱨᱮ ᱚᱱᱟ ᱯᱚᱨᱤᱠᱟᱴᱷᱟᱢᱳ ᱵᱟᱝ ᱵᱮᱱᱟᱣ ᱟᱠᱟᱱᱟ᱾ ᱟᱢ ᱱᱤᱭᱟᱹ ᱠᱚᱴᱟ ᱫᱤᱱ ᱵᱷᱤᱛᱨᱤ ᱨᱮ ᱠᱤᱪᱷᱩ ᱟᱛᱳ ᱮᱠᱫᱚᱢ ᱤᱱᱴᱤᱨᱤᱭᱟᱨ ᱮᱨᱤᱭᱟ ᱨᱮᱢ ᱫᱟᱬᱟᱭᱟ, ᱧᱮᱞᱟᱢ ᱡᱟᱦᱟᱸ ᱠᱚᱨᱮ ᱴᱤᱭᱩᱵᱽᱣᱮᱞ ᱥᱚᱨᱠᱟᱨᱮ ᱢᱮᱱᱫᱟ ᱤᱧ ᱫᱚ ᱴᱤᱭᱩᱵᱽᱣᱮᱞ ᱤᱧ ᱵᱮᱱᱟᱣ ᱟᱠᱟᱫᱼᱟ, ᱚᱱᱟ ᱴᱤᱭᱩᱵᱽᱣᱮᱞ ᱴᱷᱮᱱ ᱡᱟᱦᱟᱸ ᱴᱷᱮᱱ ᱪᱟᱛᱷᱟᱞ ᱟᱠᱟᱱᱟ, ᱚᱸᱰᱮ ᱫᱚ ᱧᱮᱞᱟ ᱠᱷᱚᱭᱮᱨ ᱫᱟᱜ ᱞᱮᱠᱟᱛᱮ ᱟᱨᱟᱜ ᱟᱠᱟᱱᱟ᱾ ᱟᱢ ᱱᱤᱭᱟᱹ ᱠᱚᱴᱟ ᱫᱤᱱ ᱵᱷᱤᱛᱨᱤ ᱨᱮ ᱠᱤᱪᱷᱩ ᱟᱛᱳ ᱮᱠᱫᱚᱢ ᱤᱱᱴᱤᱨᱤᱭᱟᱨ ᱮᱨᱤᱭᱟ ᱨᱮᱢ ᱫᱟᱬᱟᱭᱟ, ᱧᱮᱞᱟᱢ ᱡᱟᱦᱟᱸ ᱠᱚᱨᱮ ᱴᱤᱭᱩᱵᱽᱣᱮᱞ ᱥᱚᱨᱠᱟᱨᱮ ᱢᱮᱱᱫᱟ ᱤᱧ ᱫᱚ ᱴᱤᱭᱩᱵᱽᱣᱮᱞ ᱤᱧ ᱵᱮᱱᱟᱣ ᱟᱠᱟᱫᱼᱟ, ᱚᱱᱟ ᱴᱤᱭᱩᱵᱽᱣᱮᱞ ᱴᱷᱮᱱ ᱡᱟᱦᱟᱸ ᱴᱷᱮᱱ ᱪᱟᱛᱷᱟᱞ ᱟᱠᱟᱱᱟ, ᱚᱸᱰᱮ ᱫᱚ ᱧᱮᱞᱟ ᱠᱷᱚᱭᱮᱨ ᱫᱟᱜ ᱞᱮᱠᱟᱛᱮ ᱟᱨᱟᱜ ᱟᱠᱟᱱᱟ᱾ ᱛᱟᱨ ᱢᱟᱱᱮ ᱫᱚ ᱦᱩᱭᱩᱜ ᱠᱟᱱᱟ ᱚᱱᱟ ᱫᱟᱜ ᱫᱚ ᱟᱨᱥᱮᱱᱤᱠ ᱜᱮᱭᱟ, ᱚᱱᱟ ᱫᱟᱜ ᱫᱚ ᱵᱟᱝ ᱵᱷᱟᱹᱜᱤᱭᱟ᱾ ᱢᱮᱱᱠᱷᱟᱱ ᱚᱱᱟ ᱫᱟᱜ ᱪᱷᱟᱲᱟ ᱫᱤᱛᱤᱭᱚ ᱵᱤᱠᱚᱞᱯᱚ ᱧᱩ ᱫᱟᱜ ᱨᱮᱱᱟᱜ ᱵᱮᱵᱚᱥᱛᱷᱟ ᱵᱟᱹᱱᱩᱜ ᱟᱠᱟᱫ ᱛᱟᱠᱚᱣᱟ, ᱡᱟᱨ ᱯᱷᱚᱞᱮ ᱚᱱᱟ ᱫᱟᱜ ᱧᱩ ᱠᱟᱛᱮ ᱵᱟᱧᱪᱟᱣ ᱢᱮᱱᱟᱜ ᱠᱚᱣᱟ᱾ ᱛᱚ ᱱᱚᱣᱟ ᱜᱮ ᱠᱤ ᱠᱚ ᱟᱥᱟ ᱞᱮᱱᱟ? ᱱᱚᱣᱟ ᱜᱮ ᱠᱤ ᱡᱟᱦᱟᱸᱭ ᱠᱚ ᱫᱤᱥᱚᱢ ᱠᱚ ᱯᱷᱩᱨᱜᱟᱹᱞ ᱞᱮᱫᱟ, ᱡᱤᱣᱤ ᱠᱚ ᱟᱞᱟᱭ ᱞᱮᱫᱟ, ᱱᱚᱣᱟ ᱫᱤᱥᱚᱢ ᱞᱟᱹᱜᱤᱫ ᱠᱚ ᱞᱟᱹᱲᱦᱟᱹᱭ ᱞᱮᱫᱟ, ᱱᱩᱠᱩ ᱠᱤ ᱱᱚᱝᱠᱟᱱᱟᱜ ᱠᱩᱠᱢᱩ ᱜᱮᱠᱚ ᱧᱮᱞ ᱞᱮᱫᱟ? ᱚᱛᱷᱚᱪᱚ ᱚᱱᱟ ᱟᱛᱳ ᱨᱮᱫᱚ ᱯᱨᱚᱛᱤᱱᱤᱫᱷᱤ ᱫᱚ ᱡᱚᱛᱚ ᱜᱮ ᱢᱮᱱᱟᱜ ᱠᱚᱣᱟ, ᱯᱚᱧᱪᱟᱭᱮᱛ ᱯᱨᱚᱫᱷᱟᱱ ᱢᱮᱱᱟᱭᱟ, ᱡᱮᱞᱟ ᱞᱮᱵᱮᱞ ᱢᱮᱱᱟᱜ ᱠᱚᱣᱟ, ᱵᱞᱚᱠ ᱞᱮᱵᱮᱞ ᱢᱮᱱᱟᱜ ᱠᱚᱣᱟ, ᱮᱢᱮᱞᱮ ᱢᱮᱱᱟᱜ ᱠᱚᱣᱟ, ᱮᱢᱯᱤ ᱢᱮᱱᱟᱜ ᱠᱚᱣᱟ, ᱱᱩᱱᱟᱹᱜ ᱠᱤᱪᱷᱩ ᱢᱮᱱᱟᱜ ᱠᱚᱣᱟ᱾ ᱱᱩᱱᱟᱹᱜ ᱠᱤᱪᱷᱩ ᱛᱟᱦᱮᱸ ᱠᱟᱛᱮ ᱦᱚᱸ ᱪᱮᱫᱟᱜ ᱱᱚᱣᱟ ᱠᱚ ᱱᱤᱛ ᱦᱚᱸ ᱟᱱᱟᱴ ᱛᱟᱦᱮᱱᱟ? ᱱᱚᱣᱟ 80 ᱵᱚᱪᱷᱚᱨ, ᱢᱤᱫ ᱵᱟᱨ ᱵᱚᱪᱷᱚᱨ ᱠᱷᱟᱱ ᱟᱞᱟᱫᱟ ᱠᱟᱛᱷᱟ, ᱢᱤᱫ ᱵᱟᱨ ᱵᱚᱪᱷᱚᱨ ᱠᱷᱟᱱ ᱟᱞᱟᱫᱟ ᱠᱟᱛᱷᱟ᱾ ᱱᱩᱱᱟᱹᱜ ᱵᱚᱪᱷᱚᱨ ᱨᱮ ᱢᱤᱫᱴᱮᱱ ᱦᱚᱲ ᱡᱚᱱᱢᱚ ᱠᱟᱛᱮ ᱜᱩᱡᱩᱜᱼᱟ 80 ᱵᱚᱪᱷᱚᱨ ᱛᱮ, ᱛᱚ ᱱᱩᱱᱟᱹᱜ ᱵᱚᱪᱷᱚᱨ ᱛᱮ ᱦᱮᱸ ᱱᱤᱭᱟᱹ ᱛᱟᱵᱚᱱ ᱰᱮᱵᱷᱞᱚᱯ ᱦᱩᱭᱩᱜ, ᱱᱚᱣᱟ ᱩᱪᱤᱛ ᱠᱟᱱᱟ ᱠᱤ? ᱵᱟᱝ ᱠᱟᱱᱟ᱾ ᱦᱩᱭᱩᱜᱼᱟ ᱡᱟᱦᱟᱸ ᱩᱪᱤᱛ᱾ ᱥᱚᱨᱠᱟᱨᱮ ᱞᱟᱹᱭ ᱫᱟᱭ ᱚᱲᱟᱜ ᱮ ᱮᱢᱚᱜ ᱠᱟᱱᱟᱭ, ᱚᱱᱟ ᱥᱟᱶᱛᱮ ᱚᱲᱟᱜ ᱨᱮ ᱫᱩᱣᱟᱹᱨ ᱫᱩᱣᱟᱹᱨ ᱨᱮ ᱨᱮᱥᱚᱱᱮ ᱥᱮᱴᱮᱨ ᱮᱫᱟᱭ, ᱮᱱᱠᱷᱟᱱ ᱩᱱᱟᱹᱜ ᱠᱤᱪᱷᱩᱭ ᱮᱢᱚᱜ ᱠᱟᱱᱟᱭ ᱞᱟᱹᱭ ᱫᱟᱭ ᱛᱚ᱾ ᱥᱚᱨᱠᱟᱨ ᱨᱮᱥᱚᱱᱮ ᱮᱢᱮᱱ ᱵᱟᱭ ᱮᱢᱮᱱ, ᱦᱚᱲ ᱫᱚ ᱮᱢᱱᱤ ᱜᱮ ᱵᱟᱧᱪᱟᱣ ᱢᱮᱱᱟᱜ ᱠᱚᱣᱟ, ᱵᱟᱧᱪᱟᱣ ᱠᱚ ᱛᱟᱦᱮᱱᱟ᱾ ᱥᱚᱨᱠᱟᱨ ᱫᱚ ᱵᱟᱭ ᱢᱮᱱᱫᱟ ᱛᱚ ᱡᱮ ᱤᱧ ᱫᱚ ᱡᱚᱛᱚ ᱦᱚᱲ ᱡᱮᱱᱚ ᱨᱳᱡᱽᱜᱟᱨ ᱨᱮᱱᱟᱜ ᱢᱤᱫᱴᱮᱱ ᱥᱳᱨᱥ ᱤᱧ ᱵᱮᱱᱟᱣ ᱠᱚᱣᱟ, ᱚᱱᱛᱚᱛᱚ ᱢᱟᱥᱮ 2000, 5000, 10,000 ᱠᱚ ᱠᱟᱢᱟᱣ ᱢᱟ, ᱟᱠᱚ ᱛᱮᱜᱮ ᱠᱤᱨᱤᱧ ᱠᱟᱛᱮ ᱠᱚ ᱡᱚᱢᱟ᱾ ᱨᱮᱥᱚᱱ ᱛᱚ ᱵᱟᱠᱚ ᱠᱷᱚᱡᱚᱜ ᱠᱟᱱᱟ ᱦᱚᱲ ᱫᱚ᱾ ᱨᱮᱥᱚᱱᱚᱜ ᱠᱟᱱᱟ ᱠᱚ, ᱢᱮᱱ ᱫᱟᱠᱚ ᱨᱮᱥᱚᱱᱤᱧ ᱮᱢᱟ ᱠᱚᱣᱟ, ᱨᱮᱥᱚᱱ ᱫᱚ ᱦᱚᱲ ᱫᱚ ᱵᱟᱭ ᱠᱷᱚᱡᱚᱜ ᱠᱟᱱᱟ᱾ ᱩᱱᱤ ᱠᱷᱚᱡᱚᱜ ᱠᱟᱱᱟ ᱤᱧ ᱦᱚᱲᱢᱚ ᱫᱟᱲᱮᱧ ᱠᱷᱟᱴᱟᱣᱟ, ᱵᱤᱱᱤᱢᱚᱭ ᱛᱮ ᱤᱧ 5000 ᱴᱟᱠᱟ ᱢᱟᱥᱮ ᱥᱮᱥᱮᱧ ᱧᱟᱢᱟ, ᱱᱚᱣᱟ ᱩᱱᱤ ᱠᱷᱚᱡᱚᱜ ᱠᱟᱱᱟ᱾ ᱪᱤᱠᱟᱛᱮ ᱩᱱᱤ ᱯᱟᱹᱛᱭᱟᱹᱜ ᱠᱟᱱᱟ ᱡᱮ ᱨᱮᱥᱚᱱᱤᱧ ᱮᱢᱟ ᱠᱚ ᱠᱟᱱᱟ, ᱢᱟᱱᱮ ᱪᱮᱫ? ᱱᱚᱣᱟ ᱫᱚ ᱜᱤᱯᱷᱴ, ᱚᱣᱟᱱ ᱴᱟᱭᱤᱯ ᱚᱯᱷ ᱜᱤᱯᱷᱴ᱾ ᱱᱤᱛᱚᱜ ᱡᱩᱫᱤ ᱨᱮᱥᱚᱱ ᱨᱮᱱᱟᱜ ᱠᱟᱛᱷᱟᱢ ᱨᱟᱠᱟᱵᱟ, ᱛᱟᱦᱚᱞᱮ ᱠᱷᱟᱱ ᱡᱟᱦᱟᱸ ᱛᱤᱱᱟᱹᱜ ᱩᱰᱩᱡ ᱤᱧᱟᱹᱜ ᱜᱮᱭᱟᱱ ᱦᱚᱸᱛᱚ ᱡᱟᱦᱟᱸ ᱛᱤᱱᱟᱹᱜ ᱢᱮᱱᱟᱜ ᱛᱤᱧᱟᱹ, ᱤᱧᱟᱹᱜ ᱜᱮᱭᱟᱱ ᱨᱮ ᱡᱟᱦᱟᱸ ᱛᱤᱱᱟᱹᱜ ᱱᱤᱛᱚᱜ ᱠᱚ ᱪᱟᱹᱠᱨᱤ ᱵᱟᱹᱠᱨᱤᱭᱮᱫᱟ ᱥᱮ ᱠᱚ ᱨᱤᱴᱟᱭᱟᱨ ᱵᱟᱲᱟᱜ ᱠᱟᱱᱟ, ᱢᱮᱠᱥᱤᱢᱟᱢ ᱜᱮ ᱠᱤᱱᱛᱩ ᱦᱳᱥᱴᱮᱞ ᱨᱮᱱ ᱜᱤᱫᱽᱨᱟᱹ ᱠᱟᱱᱟ ᱠᱚ᱾ ᱦᱳᱥᱴᱮᱞ ᱪᱮᱫᱟᱜ ᱵᱚᱱᱫᱚᱭᱮᱱᱟ ᱛᱮᱦᱤᱧ? ᱯᱨᱚᱛᱮᱠ ᱡᱟᱭᱜᱟ ᱨᱮᱱᱟᱜ ᱦᱳᱥᱴᱮᱞ ᱪᱮᱫᱟᱜ ᱵᱚᱱᱫᱚ ᱠᱮᱫᱟ ᱠᱚ? ᱦᱳᱥᱴᱮᱞ ᱵᱚᱱᱫᱚ ᱩᱪᱤᱛ ᱵᱟᱝ ᱛᱟᱦᱮᱸ ᱠᱟᱱᱟ᱾ ᱡᱚᱢ ᱧᱩ ᱠᱟᱛᱮ ᱡᱟᱦᱟᱸ ᱞᱮᱠᱟ ᱜᱮ ᱩᱱ ᱥᱚᱢᱚᱭ ᱚᱞᱚᱜ ᱯᱟᱲᱦᱟᱣ ᱠᱚ ᱥᱮᱬᱟ ᱞᱮᱫᱟ, ᱦᱳᱥᱴᱮᱞ ᱨᱮ ᱢᱤᱫ ᱜᱟᱫᱮᱞ ᱜᱟᱫᱮᱞ ᱠᱚᱲᱟ ᱠᱚᱠᱚ ᱛᱟᱦᱮᱱ ᱠᱟᱱ ᱛᱟᱦᱮᱸᱫ, ᱠᱩᱲᱤ ᱠᱚᱠᱚ ᱛᱟᱦᱮᱱ ᱠᱟᱱ, ᱩᱱᱠᱩ ᱠᱚᱲᱟ ᱠᱩᱲᱤ ᱛᱮᱦᱤᱧ ᱠᱚ ᱪᱟᱹᱠᱨᱤ ᱵᱟᱹᱠᱨᱤᱭᱮᱫᱟ᱾ ᱛᱟᱦᱞᱮ ᱦᱳᱥᱴᱮᱞ ᱨᱮᱥᱚᱱ ᱵᱟᱝ ᱪᱟᱹᱞᱩ ᱠᱟᱛᱮ ᱡᱩᱫᱤ ᱦᱳᱥᱴᱮᱞ, ᱢᱤᱫᱴᱮᱱ ᱡᱟᱹᱛᱤᱭᱟᱜ ᱡᱚᱠᱷᱚᱱ ᱜᱮ ᱮᱰᱩᱠᱮᱥᱚᱱ ᱵᱮᱵᱚᱥᱛᱷᱟ ᱵᱷᱟᱹᱜᱤ ᱛᱟᱦᱮᱱᱟ, ᱢᱤᱫᱴᱮᱱ ᱡᱟᱹᱛᱤ ᱡᱚᱠᱷᱚᱱ ᱠᱚ ᱥᱤᱠᱠᱷᱤᱛᱚᱜᱼᱟ, ᱩᱱᱠᱩ ᱡᱟᱹᱛᱤ ᱜᱮᱠᱚ ᱰᱮᱵᱷᱞᱚᱯ ᱫᱟᱲᱮᱭᱟᱜᱼᱟ᱾ ᱨᱮᱥᱚᱱ ᱮᱢ ᱠᱟᱛᱮ ᱫᱚ ᱢᱟᱹᱱᱢᱤ ᱫᱚ ᱵᱟᱠᱚ ᱰᱮᱵᱷᱞᱚᱯ ᱫᱟᱲᱮᱭᱟᱜᱼᱟ᱾ ᱟᱢ ᱨᱮᱥᱚᱱᱮᱢ ᱮᱢᱟᱭ ᱠᱟᱱᱟ, ᱵᱟᱢ ᱮᱢᱟᱭ ᱠᱟᱱᱟ, ᱩᱱᱤ ᱫᱚ ᱴᱷᱤᱠ ᱡᱚᱢ ᱠᱟᱛᱮ ᱵᱟᱧᱪᱟᱣ ᱜᱮ ᱛᱟᱦᱮᱱ ᱠᱟᱱᱟ᱾ ᱱᱚᱣᱟ ᱞᱟᱦᱟ ᱨᱮᱥᱚᱱ ᱵᱟᱝ ᱠᱚ ᱮᱢ, ᱥᱚᱨᱠᱟᱨ ᱚᱲᱟᱜ ᱮᱢᱟ ᱠᱚ ᱠᱟᱱᱟᱭ᱾ ᱚᱲᱟᱜ? ᱦᱮᱸ᱾ ᱫᱮᱠᱷᱚ, ᱚᱲᱟᱜ ᱮᱢᱟ ᱠᱚ ᱠᱟᱱᱟᱭ ᱥᱮ ᱵᱟᱝ, ᱱᱚᱣᱟ ᱫᱚ ᱪᱮᱫ ᱞᱮᱠᱟ? ᱟᱸᱡᱚᱢ ᱛᱮᱵᱚᱱ ᱢᱚᱱᱮᱭᱮᱫᱟ ᱚᱲᱟᱜ ᱮᱢᱟ ᱠᱚ ᱠᱟᱱᱟ, ᱢᱮᱱᱠᱷᱟᱱ ᱥᱟᱨᱵᱷᱮ ᱠᱟᱛᱮ ᱡᱩᱫᱤ ᱮᱠᱪᱩᱭᱮᱞ ᱮᱢ ᱧᱮᱞᱟ, ᱛᱤᱱᱟᱹᱜ ᱟᱛᱳ ᱨᱮ ᱛᱤᱱᱟᱹᱜ ᱚᱲᱟᱜ ᱠᱚ ᱮᱢ ᱠᱟᱜ ᱠᱚᱣᱟ᱾ ᱟᱢ ᱡᱩᱫᱤ ᱛᱤᱦᱤᱧ 80 ᱵᱚᱪᱷᱚᱨ ᱨᱮᱢ ᱢᱮᱱᱟ, ᱢᱤᱫᱴᱟᱝ ᱡᱟᱦᱟᱸ ᱨᱮ ᱦᱚᱭᱛᱳ 100 ᱚᱲᱟᱜ ᱢᱮᱱᱟᱜ ᱠᱚᱣᱟ, ᱚᱸᱰᱮ ᱢᱤᱫᱴᱟᱝ ᱚᱲᱟᱜ ᱤᱧ ᱵᱮᱱᱟᱣ ᱟᱠᱟᱫ ᱠᱚᱣᱟ, ᱟᱨ ᱮᱰᱵᱷᱟᱨᱴᱟᱭᱤᱡᱽ ᱞᱮᱠᱟᱢ ᱞᱟᱹᱭᱟ ᱤᱧ ᱫᱚ ᱚᱲᱟᱜ ᱤᱧ ᱵᱮᱱᱟᱣ ᱮᱫᱟ, ᱱᱚᱣᱟ ᱫᱚ ᱤᱧ ᱫᱩᱧ ᱢᱚᱱᱮᱭᱟ ᱚᱱᱛᱚᱛᱚ ᱡᱮ ᱱᱚᱣᱟ ᱫᱚ ᱨᱟᱡᱽᱱᱤᱛᱤ ᱨᱮᱱᱟᱜ ᱯᱟᱨᱴ ᱫᱚ ᱵᱟᱝ ᱠᱟᱱᱟ, ᱱᱚᱣᱟ ᱫᱚ ᱢᱤᱫᱴᱟᱝ ᱫᱷᱟᱱᱫᱟ ᱱᱤᱛᱤ ᱨᱮᱱᱟᱜ ᱯᱟᱨᱴ᱾ ᱵᱟᱥᱛᱚᱵ ᱠᱟᱛᱷᱟ ᱢᱮᱱᱛᱮ ᱱᱚᱣᱟ, ᱛᱤᱦᱤᱧ ᱟᱵᱚ ᱫᱤᱥᱚᱢ ᱨᱮ ᱡᱟᱦᱟᱸ ᱚᱵᱚᱥᱛᱷᱟ ᱵᱮᱱᱟᱣ ᱟᱠᱟᱱᱟ, ᱢᱟᱱᱮ 30%, 35%, 40% ᱵᱷᱳᱴ ᱧᱟᱢ ᱠᱟᱛᱮ ᱥᱚᱨᱠᱟᱨ ᱠᱚ ᱜᱚᱴᱷᱚᱱᱟ᱾ ᱛᱟᱨ ᱢᱟᱱᱮ 40 ᱡᱚᱱ ᱦᱚᱲ, 100 ᱡᱚᱱ ᱨᱮ 40 ᱡᱚᱱ ᱦᱚᱲ ᱠᱚ ᱢᱮᱱᱫᱟ, "ᱦᱮᱸ, ᱱᱩᱭ ᱥᱚᱨᱠᱟᱨᱮ ᱦᱩᱭ ᱦᱚᱪᱚ᱾" ᱵᱟᱫ ᱵᱟᱹᱠᱤ ᱡᱟᱦᱟᱸᱭ ᱢᱮᱱᱟᱜ ᱠᱚᱣᱟ 60 ᱡᱚᱱ, 60 ᱡᱚᱱ ᱠᱚ ᱢᱮᱱᱫᱟ, "ᱵᱟᱝ, ᱱᱩᱭ ᱥᱚᱨᱠᱟᱨ ᱟᱞᱚᱭ ᱦᱩᱭ ᱦᱚᱪᱚ᱾" ᱛᱟᱨ ᱢᱟᱱᱮ ᱱᱚᱣᱟ ᱫᱤᱥᱚᱢ ᱨᱮᱱᱟᱜ ᱥᱤᱥᱴᱮᱢ ᱱᱚᱝᱠᱟ ᱢᱤᱫᱴᱮᱱ ᱡᱟᱭᱜᱟ ᱨᱮ ᱟᱹᱜᱩ ᱟᱠᱟᱫᱟ ᱠᱚ, ᱵᱤᱥᱮᱥ ᱠᱚᱨᱮ ᱱᱩᱠᱩ ᱨᱟᱡᱽᱱᱤᱛᱤ ᱫᱚᱞ ᱠᱚ, ᱡᱮ ᱡᱟᱦᱟᱸ ᱛᱤᱱᱟᱹᱜ ᱢᱟᱹᱱᱢᱤᱭᱟᱜ ᱢᱚᱛ ᱯᱨᱚᱠᱟᱥ ᱨᱮᱱᱟᱜ ᱠᱟᱛᱷᱟ ᱛᱟᱦᱮᱸ ᱠᱟᱱᱟ, ᱚᱱᱟ ᱢᱚᱛ ᱵᱟᱝ ᱯᱨᱚᱠᱟᱥᱚᱜ ᱠᱟᱱᱟ᱾ 60% ᱦᱚᱲ ᱱᱮᱜᱮᱴᱤᱵᱷ ᱨᱮ ᱢᱮᱱᱟᱜ ᱠᱚᱣᱟ, ᱪᱤᱱᱛᱟᱹ ᱫᱟᱲᱮᱭᱟᱜ ᱠᱟᱱᱟ? 40% ᱦᱚᱲᱟᱜ ᱠᱟᱛᱷᱟ ᱛᱮ ᱫᱤᱥᱚᱢ ᱪᱟᱞᱟᱜ ᱠᱟᱱᱟ, 30% ᱦᱚᱲᱟᱜ ᱫᱤᱥᱚᱢ ᱛᱮ ᱠᱟᱛᱷᱟ ᱪᱟᱞᱟᱜ᱾ ᱮᱠᱟᱞ, ᱪᱚᱱᱰᱤᱪᱚᱨᱚᱱ ᱜᱚᱝᱠᱮ, ᱵᱩᱡᱷᱟᱹᱣ ᱮᱱᱟ᱾ ᱮᱱᱛᱮ ᱠᱷᱟᱱ ᱱᱤᱭᱟᱹ ᱫᱷᱟᱣ 2026 ᱨᱮ ᱪᱮᱫ ᱥᱚᱨᱠᱟᱨᱮ ᱵᱚᱫᱚᱞᱚᱜᱼᱟᱭ? ᱥᱚᱨᱠᱟᱨᱮ ᱵᱚᱫᱚᱞᱚᱜᱼᱟ ᱥᱮ ᱵᱟᱝ, ᱱᱚᱣᱟ ᱠᱟᱛᱷᱟ ᱫᱚ ᱤᱧ ᱫᱚ ᱢᱟᱱᱮ ᱵᱟᱹᱧ ᱞᱟᱹᱭ ᱫᱟᱲᱮᱭᱟᱜᱼᱟ᱾ ᱢᱟᱹᱱᱢᱤ ᱠᱚᱣᱟᱜ ᱡᱟ ᱢᱮᱱᱟᱜ ᱟᱠᱟᱫᱟ, ᱥᱚᱨᱠᱟᱨ ᱛᱚ ᱪᱮᱫ ᱦᱚᱸ ᱵᱟᱭ ᱠᱟᱹᱢᱤᱭᱮᱫᱟᱭ, ᱮᱱᱠᱷᱟᱱ ᱪᱮᱫᱟᱜ ᱥᱚᱨᱠᱟᱨ ᱵᱟᱭ ᱵᱚᱫᱚᱞᱚᱜᱼᱟᱭ? ᱳᱭ ᱛᱚ ᱚᱱᱟᱧ ᱞᱟᱹᱭᱟᱫ ᱢᱮ, 30%, 40% ᱵᱷᱳᱴ ᱧᱟᱢ ᱠᱟᱛᱮ ᱥᱚᱨᱠᱟᱨᱮ ᱜᱚᱴᱷᱚᱱᱚᱜ ᱠᱟᱱᱟ᱾ ᱟᱭᱢᱟ ᱚᱠᱚᱭ ᱨᱟᱡᱽᱱᱤᱛᱤ ᱫᱚᱞ ᱠᱚ ᱛᱤᱸᱜᱩᱜ ᱠᱟᱱᱟ, ᱟᱭᱢᱟ ᱚᱠᱚᱭ ᱱᱤᱨᱫᱚᱞ ᱠᱚ ᱛᱤᱸᱜᱩᱜ ᱠᱟᱱᱟ, ᱟᱭᱢᱟ, ᱡᱚᱛᱚ ᱦᱚᱲ ᱠᱚ ᱢᱮᱱᱫᱟ ᱰᱮᱵᱷᱞᱚᱯ ᱟᱞᱮ, ᱡᱚᱛᱚ ᱦᱚᱲ ᱠᱚ ᱢᱮᱱᱫᱟ ᱦᱟᱯᱮ ᱥᱮ ᱤᱧ ᱢᱤᱫ ᱫᱷᱟᱣ ᱤᱧ ᱞᱮᱜᱟ ᱞᱮᱜᱮ, ᱢᱮᱱᱠᱷᱟᱱ ᱪᱮᱫ ᱦᱚᱸ ᱵᱟᱝ ᱠᱚ ᱞᱮᱜᱟ ᱫᱟᱲᱮᱭᱟᱜ ᱠᱟᱱᱟ᱾ ᱡᱟᱦᱟᱸᱭ ᱜᱮ ᱵᱷᱳᱴᱮ ᱮᱢᱟᱭ ᱠᱟᱱᱟ, 5 ᱵᱚᱪᱷᱚᱨᱮ ᱦᱤᱡᱩᱜ ᱠᱟᱱᱟ, ᱩᱱᱤ ᱞᱩᱴᱮ ᱯᱩᱴᱮ ᱢᱟᱨᱟᱣ ᱮᱫᱟ ᱟᱨᱮ ᱫᱟᱹᱲ ᱡᱚᱝ ᱠᱟᱱᱟ᱾ ᱟᱨ ᱟᱡ ᱫᱚ ᱢᱤᱫ ᱫᱷᱟᱣ ᱜᱟᱱ ᱮᱢᱮᱞᱮ ᱵᱮᱱᱟᱣ ᱞᱮᱱᱠᱷᱟᱱ ᱥᱟᱨᱟ ᱡᱤᱵᱚᱱ ᱯᱮᱱᱥᱚᱱᱮ ᱧᱟᱢᱟ᱾ ᱯᱮᱱᱥᱚᱱ ᱵᱚᱱᱫᱚᱜ ᱢᱟᱥᱮ, ᱤᱧ ᱯᱨᱚᱛᱷᱚᱢ ᱠᱟᱛᱷᱟ ᱨᱤᱧ ᱞᱟᱹᱭᱟᱫ ᱢᱮ, ᱧᱮᱞᱟᱢ ᱢᱤᱫᱴᱮᱱ ᱦᱚᱲ ᱵᱟᱠᱚ ᱨᱟᱡᱽᱱᱤᱛᱤᱭᱟ᱾ ᱯᱮᱱᱥᱚᱱ ᱢᱮᱱᱟᱜ ᱛᱮ ᱫᱩᱲᱩᱵ ᱫᱩᱲᱩᱵ ᱢᱤᱫᱴᱟᱝ ᱮᱢᱮᱞᱮ ᱪᱮᱫ ᱦᱚᱸ ᱵᱟᱭ ᱠᱟᱹᱢᱤ ᱞᱮᱫᱟ, 5 ᱵᱚᱪᱷᱚᱨᱮ ᱛᱟᱦᱮᱸᱭᱮᱱᱟ, ᱪᱮᱫ ᱠᱷᱟᱱ ᱪᱮᱫ ᱜᱮ ᱵᱟᱭ ᱰᱮᱵᱷᱞᱚᱯ ᱞᱮᱫᱟ᱾ ᱩᱱᱤ ᱠᱤᱱᱛᱩ ᱡᱚᱛᱫᱤᱱ ᱵᱟᱭ ᱜᱩᱡᱩᱜ ᱠᱟᱱ ᱛᱚᱛᱫᱤᱱ ᱥᱚᱨᱠᱟᱨᱤ ᱥᱩᱡᱳᱜᱽ ᱥᱩᱵᱤᱫᱷᱟ ᱡᱚᱛᱚᱭ ᱧᱟᱢᱟ᱾ ᱪᱮᱫᱟᱜ ᱮ ᱧᱟᱢᱟ? ᱪᱮᱫ ᱦᱚᱛᱮᱡ ᱛᱮ ᱧᱟᱢᱟ? ᱱᱚᱣᱟ ᱫᱚ ᱠᱳᱱᱳ ᱪᱟᱹᱠᱨᱤ ᱫᱚ ᱵᱟᱝ ᱠᱟᱱᱟ᱾ ᱱᱚᱣᱟ ᱫᱚ ᱠᱳᱱᱳ ᱥᱟᱨᱟ ᱡᱤᱵᱚᱱ ᱞᱮᱵᱟᱨ ᱦᱚᱸ ᱵᱟᱭ ᱮᱢ ᱠᱟᱜᱼᱟ᱾ ᱟᱨ ᱮᱢᱚᱱ ᱠᱤᱪᱷᱩ ᱵᱟᱭ ᱠᱟᱹᱢᱤ ᱠᱟᱫᱟ ᱫᱤᱥᱚᱢ ᱨᱮ ᱞᱟᱹᱜᱤᱫ, ᱡᱮ ᱡᱟᱦᱟᱸ ᱫᱚ ᱚᱱᱛᱚᱛᱚ ᱢᱟᱱᱮ 50ᱴᱤ ᱢᱟᱱᱮ ᱟᱛᱳ ᱨᱮᱱ ᱦᱚᱲ ᱠᱚ ᱢᱮᱱᱟ, "ᱦᱮᱸ, ᱱᱩᱭ ᱱᱚᱣᱟ ᱟᱞᱮ ᱰᱮᱵᱷᱞᱚᱯ ᱦᱚᱴᱚ ᱟᱠᱟᱫ ᱞᱮᱭᱟ ᱥᱟᱨᱟ ᱡᱤᱵᱚᱱ ᱞᱟᱹᱜᱤᱫ ᱛᱮ᱾" ᱠᱤᱪᱷᱩ ᱦᱚᱲ ᱠᱚ ᱠᱟᱹᱢᱤ ᱟᱠᱟᱫ ᱛᱟᱵᱚᱱᱟ, ᱱᱳ ᱰᱟᱣᱩᱴ ᱠᱤᱪᱷᱩ ᱦᱚᱲ ᱵᱷᱟᱹᱜᱤ ᱠᱚ ᱠᱟᱹᱢᱤ ᱟᱠᱟᱫᱼᱟ᱾ ᱡᱮᱢᱚᱱ ᱤᱧ ᱵᱟᱨ ᱵᱟᱨ ᱩᱯᱮᱱ ᱵᱟᱹᱵᱩᱣᱟᱜ ᱠᱟᱛᱷᱟᱧ ᱞᱟᱹᱭᱟ, ᱩᱯᱮᱱ ᱵᱟᱹᱵᱩ ᱡᱟᱦᱟᱸ ᱠᱚᱭ ᱠᱟᱹᱢᱤ ᱟᱠᱟᱫᱟ, ᱥᱟᱹᱨᱤᱜᱮ ᱛᱮᱦᱮᱧ ᱢᱮᱫ ᱨᱮ ᱯᱟᱲᱟᱜ ᱞᱮᱠᱟᱱᱟᱜ, ᱧᱩᱢ ᱧᱟᱢ ᱞᱮᱠᱟᱱᱟᱜ᱾ ᱡᱷᱟᱲᱜᱨᱟᱢ ᱵᱟᱡᱟᱨ ᱨᱮ ᱟᱹᱫᱤᱵᱟᱹᱥᱤ ᱢᱟᱨᱠᱮᱴ ᱮ ᱵᱮᱱᱟᱣ ᱟᱠᱟᱫᱟ, ᱠᱳᱞᱠᱟᱛᱟ ᱨᱮ ᱥᱤᱫᱩ ᱠᱟᱹᱱᱦᱩ ᱥᱴᱮᱰᱤᱭᱟᱢ, ᱥᱤᱫᱩ ᱠᱟᱹᱱᱦᱩ ᱰᱚᱦᱚᱨ ᱢᱮᱱᱟᱜᱼᱟ, ᱥᱤᱫᱩ ᱠᱟᱹᱱᱦᱩ ᱵᱷᱚᱵᱚᱱ ᱢᱮᱱᱟᱜᱼᱟ, ᱫᱩᱨᱜᱟᱯᱩᱨ ᱨᱮ ᱤᱱᱰᱳᱨ ᱥᱴᱮᱰᱤᱭᱟᱢ ᱢᱮᱱᱟᱜᱼᱟ, ᱫᱩᱨᱜᱟᱯᱩᱨ ᱨᱮ ᱚᱱᱟ ᱥᱟᱹᱫᱷᱩ ᱨᱟᱢᱪᱟᱸᱫᱽ ᱢᱩᱨᱢᱩ ᱥᱚᱨᱚᱱᱮ ᱢᱮᱱᱟᱜᱼᱟ, ᱛᱟᱨᱯᱚᱨ ᱯᱤ ᱢᱳᱲ ᱢᱮᱱᱟᱜᱼᱟ, ᱚᱱᱟ ᱠᱚᱞᱮᱡᱽ, ᱱᱚᱜᱼᱚ ᱱᱚᱝᱠᱟᱱᱟᱜ ᱠᱤᱪᱷᱩ ᱧᱩᱛᱩᱢ, ᱢᱟᱱᱮ ᱧᱩᱢ ᱧᱟᱢᱚᱜ ᱞᱮᱠᱟᱱᱟᱜ ᱠᱟᱹᱢᱤ ᱚᱠᱟᱨᱮ ᱠᱟᱹᱢᱤᱜ ᱠᱟᱱᱟ? ᱟᱛᱳ ᱨᱮ ᱢᱤᱫ ᱦᱚᱲ ᱨᱮᱥᱚᱱᱤᱧ ᱮᱢᱟᱫᱮᱭᱟ, ᱟᱛᱳ ᱨᱮ ᱢᱤᱫᱴᱟᱝ ᱚᱠᱚᱭ ᱚᱲᱟᱜ ᱤᱧ ᱮᱢᱟᱫᱮᱭᱟ, ᱱᱚᱣᱟ ᱠᱚ ᱠᱚᱢᱚᱱ ᱧᱟᱢ ᱠᱟᱛᱷᱟ ᱛᱟᱠᱚ᱾ ᱱᱚᱣᱟ ᱠᱚᱫᱚ ᱟᱱᱠᱚᱢᱚᱱ ᱵᱮᱯᱟᱨ ᱫᱚ ᱵᱟᱝ ᱠᱟᱱᱟ᱾ ᱟᱱᱠᱚᱢᱚᱱ ᱠᱟᱹᱢᱤ ᱪᱮᱫ ᱠᱟᱹᱢᱤ ᱠᱟᱱᱟ? ᱛᱤᱦᱤᱧ ᱨᱟᱥᱛᱟ ᱜᱷᱟᱴ ᱪᱮᱫ ᱚᱵᱚᱥᱛᱟ ᱢᱮᱱᱟᱜᱼᱟ ᱧᱮᱞ ᱢᱮ, ᱛᱤᱦᱤᱧ ᱫᱟᱜ ᱪᱮᱫ ᱚᱵᱚᱥᱛᱟ ᱢᱮᱱᱟᱜᱼᱟ, ᱛᱤᱦᱤᱧ ᱡᱟᱦᱟᱸᱭ ᱠᱚ ᱠᱟᱨᱮᱱᱴ ᱠᱚ ᱨᱟᱯᱟᱜ ᱮᱫᱟ ᱩᱱᱠᱩ ᱵᱤᱞ ᱢᱮᱴᱟᱣ ᱛᱮ ᱱᱤᱛᱚᱜ ᱠᱚ ᱦᱤᱢᱥᱤᱢ ᱩᱛᱟᱹᱨᱚᱜ ᱠᱟᱱᱟ᱾ ᱡᱟᱦᱟᱸᱭ ᱠᱚᱠᱚ ᱢᱚᱱᱮ ᱞᱮᱫᱟ ᱡᱮ ᱟᱞᱮ ᱫᱚ ᱯᱷᱨᱤ ᱠᱟᱨᱮᱱᱴ ᱧᱟᱢᱟ ᱩᱪᱤᱛ ᱠᱟᱱᱟ, ᱱᱚᱣᱟ ᱡᱮᱢᱚᱱ ᱵᱟᱡᱟᱨ ᱥᱟᱦᱟᱨ ᱨᱮᱫᱚ ᱧᱮᱞ ᱢᱮ ᱜᱚᱴᱟ ᱜᱮ ᱰᱤᱜᱤᱨ ᱰᱤᱜᱤᱨ ᱵᱟᱹᱛᱤ ᱡᱩᱞᱩᱜᱼᱟ, ᱠᱳᱞᱠᱟᱛᱟ ᱨᱮ ᱵᱟᱹᱛᱤ ᱵᱟᱝ ᱟᱹᱲᱤᱡᱚᱜᱼᱟ᱾ ᱟᱨ ᱟᱛᱳ ᱨᱮᱫᱚ ᱟᱢ ᱢᱤᱫᱴᱮᱱ ᱰᱩᱢ ᱮᱢ ᱡᱮᱨᱮᱫ ᱠᱟᱜᱼᱟ, ᱰᱩᱢ ᱞᱟᱹᱜᱤᱫ ᱛᱮ ᱟᱢ ᱢᱟᱥᱮ ᱥᱮᱥᱮ 50 ᱴᱟᱠᱟ, 100 ᱴᱟᱠᱟ ᱞᱟᱜᱟᱣ ᱢᱮᱭᱟ᱾ ᱛᱟᱨ ᱢᱟᱱᱮ ᱪᱮᱫ ᱥᱤᱥᱴᱮᱢ ᱱᱚᱣᱟ ᱨᱮᱫᱚ ᱦᱮᱡ ᱟᱠᱟᱱᱟ? ᱨᱟᱡᱽᱱᱤᱛᱤ ᱠᱚ ᱠᱳᱱᱳ ᱵᱮᱠᱛᱤ ᱫᱚ ᱵᱟᱠᱚ ᱥᱤᱥᱴᱮᱢ ᱟᱠᱟᱫᱼᱟ᱾ ᱱᱚᱣᱟ ᱫᱚ ᱯᱷᱨᱤ, ᱠᱳᱞᱠᱟᱛᱟ ᱨᱮᱱᱟᱜ ᱨᱟᱥᱛᱟ ᱜᱷᱟᱴ ᱨᱮ ᱡᱩᱫᱤ ᱵᱟᱹᱛᱤ ᱡᱩᱞᱩᱜᱼᱟ, ᱚᱱᱛᱚᱛᱚ ᱟᱛᱳ ᱨᱮᱱᱟᱜ, ᱟᱛᱳ ᱨᱮ ᱵᱟᱹᱛᱤ ᱟᱞᱚ ᱡᱩᱞ ᱦᱚᱪᱚ, ᱟᱛᱳ ᱨᱮ ᱡᱟᱦᱟᱸᱭ ᱚᱲᱟᱜ ᱢᱮᱱᱟᱜ ᱠᱚᱣᱟ, ᱱᱩᱠᱩ ᱚᱲᱟᱜ ᱞᱟᱹᱜᱤᱫ ᱛᱚ ᱢᱤᱫᱴᱟᱝ ᱠᱟᱛᱮ ᱵᱟᱞᱵ ᱯᱷᱨᱤ ᱮᱢᱚᱜ ᱫᱚᱨᱠᱟᱨ ᱛᱟᱦᱮᱸ ᱠᱟᱱᱟ, ᱵᱟᱠᱚ ᱮᱢ ᱠᱟᱜ ᱠᱚᱣᱟ᱾ ᱨᱮᱥᱚᱱᱮ ᱮᱢᱟ ᱫᱮᱭᱟ, ᱛᱟᱨ ᱢᱟᱱᱮ ᱵᱤᱥᱟᱞ ᱠᱟᱨᱫᱷᱟᱹᱱᱤ ᱠᱤᱫᱟᱹᱧ᱾ ᱚᱠᱚᱭ ᱦᱚᱭᱛᱳ 100ᱴᱤ ᱚᱲᱟᱜ ᱨᱮ ᱢᱤᱫᱴᱮᱱ ᱚᱲᱟᱜ ᱤᱧ ᱵᱮᱱᱟᱣ ᱟᱫᱮᱭᱟ, ᱛᱟᱨ ᱢᱟᱱᱮ ᱵᱤᱥᱟᱞ ᱠᱤᱪᱷᱩᱧ ᱠᱚᱨᱟᱣ ᱟᱫᱮᱭᱟ, ᱛᱟ ᱫᱚ ᱰᱮᱵᱷᱞᱚᱯ ᱫᱚ ᱵᱟᱝ ᱠᱟᱱᱟ᱾ ᱰᱮᱵᱷᱞᱚᱯ, ᱥᱟᱢᱚᱜᱽᱨᱤᱠ ᱰᱮᱵᱷᱞᱚᱯ ᱡᱟᱦᱟᱸ ᱠᱚ ᱢᱮᱛᱟᱜᱼᱟ, ᱚᱱᱟ ᱫᱚ 80 ᱵᱚᱪᱷᱚᱨ ᱫᱚ ᱵᱟᱝ ᱞᱟᱜᱟᱜᱼᱟ, ᱚᱱᱟ ᱫᱚ 10 ᱵᱚᱪᱷᱚᱨ ᱛᱮᱜᱮ ᱟᱹᱰᱤ ᱠᱚ ᱰᱮᱵᱷᱞᱚᱯ ᱜᱟᱱᱚᱜᱼᱟ, ᱡᱩᱫᱤ ᱨᱟᱡᱽᱱᱮᱛᱟ ᱠᱚᱣᱟᱜ ᱥᱚᱪᱮᱛᱚᱱ ᱛᱟᱦᱮᱱᱟ᱾ ᱤᱵᱨᱟᱦᱤᱢ ᱛᱟᱨᱳᱨᱟᱜ ᱠᱟᱛᱷᱟ ᱱᱤᱥᱪᱚᱭ ᱟᱢᱮᱢ ᱵᱟᱲᱟᱭᱟ, ᱵᱟᱢ ᱵᱟᱲᱟᱭ ᱠᱷᱟᱡ ᱧᱮᱞᱟᱢ ᱱᱮᱴ ᱨᱮ ᱥᱟᱨᱪ ᱠᱟᱛᱮ, ᱡᱮ ᱯᱷᱮᱥᱚ ᱫᱤᱥᱚᱢ ᱨᱮ ᱡᱟᱦᱟᱸᱭ ᱠᱚᱨᱟᱣ ᱰᱮᱵᱷᱞᱚᱯ ᱟᱠᱟᱫᱟ 3 ᱵᱚᱪᱷᱚᱨ ᱛᱮ, ᱪᱮᱫ ᱮᱠᱫᱚᱢ ᱢᱟᱱᱮ ᱛᱟᱨ ᱵᱤᱯᱚᱨᱤᱛ ᱵᱮᱱᱟᱣ ᱜᱚᱫ ᱠᱟᱫᱟᱭ 3 ᱵᱚᱪᱷᱚᱨ ᱛᱮ᱾ ᱟᱨ ᱱᱚᱣᱟ 80 ᱵᱚᱪᱷᱚᱨ ᱛᱮ ᱦᱚᱸᱜᱼᱚᱭ ᱛᱟᱵᱚᱱ ᱟᱵᱚᱣᱟᱜ ᱰᱮᱵᱷᱞᱚᱯ, ᱱᱚᱣᱟ ᱟᱢ ᱰᱮᱵᱷᱞᱚᱯ ᱮᱢ ᱞᱟᱹᱭ ᱫᱟ, ᱤᱧ ᱫᱚ ᱵᱟᱹᱧ ᱯᱟᱹᱛᱭᱟᱹᱜ ᱠᱟᱱᱟ ᱱᱚᱣᱟ ᱰᱮᱵᱷᱞᱚᱯ ᱫᱚ᱾ ᱪᱚᱱᱰᱤᱪᱚᱨᱚᱱ ᱜᱚᱝᱠᱮ, ᱤᱧ ᱫᱚ ᱵᱟᱹᱧ ᱞᱟᱹᱭᱫᱟ, ᱨᱟᱡᱽᱱᱮᱛᱟ ᱠᱚᱠᱚ ᱞᱟᱹᱭᱫᱟ, ᱨᱟᱡᱽᱱᱮᱛᱟ ᱠᱚᱣᱟᱜ ᱡᱟᱦᱟᱸ ᱵᱷᱟᱥᱚᱱ ᱠᱟᱱᱟ, ᱥᱯᱤᱪ ᱠᱟᱱᱟ, ᱚᱸᱰᱮ ᱠᱷᱚᱱᱟᱜ ᱜᱮᱠᱚ ᱞᱟᱹᱭᱫᱟ, ᱩᱱᱱᱚᱭᱚᱱ ᱟᱠᱟᱫᱟᱞᱮ᱾ ᱟᱢ ᱤᱡᱟᱹ ᱠᱟᱛᱷᱟ ᱞᱟᱹᱭ ᱢᱮ, ᱱᱚᱰᱮ ᱟᱵᱚ ᱢᱚᱱᱛᱨᱤ ᱵᱤᱨ ᱵᱟᱦᱟ ᱠᱟᱛᱷᱟ ᱞᱟᱹᱭ ᱢᱮ, ᱩᱱᱤ ᱦᱚᱸᱛᱚ ᱞᱟᱹᱭᱟ ᱟᱹᱰᱤ ᱰᱮᱵᱷᱞᱚᱯ ᱟᱠᱟᱫᱟᱭ, ᱟᱹᱫᱤᱵᱟᱹᱥᱤ ᱠᱚ ᱟᱹᱰᱤ ᱥᱩᱡᱳᱜᱽ ᱥᱩᱵᱤᱫᱷᱟ ᱠᱚ ᱧᱟᱢ ᱮᱫᱟ ᱠᱚ᱾ ᱤᱧᱟᱹᱜ ᱠᱟᱛᱷᱟ ᱫᱚ ᱵᱟᱝ ᱠᱟᱱᱟ᱾ ᱡᱩᱫᱤ ᱩᱱᱤᱭᱟᱜ ᱠᱟᱛᱷᱟ ᱠᱟᱱᱟ, ᱡᱟᱦᱟᱸᱭ ᱴᱷᱮᱡ, ᱟᱨ ᱵᱟᱝᱠᱷᱟᱱ ᱟᱡ ᱴᱷᱮᱡ ᱫᱚ ᱛᱟᱦᱮᱸ ᱫᱚᱨᱠᱟᱨ, ᱢᱮᱱᱤᱯᱷᱮᱥᱴᱳ ᱫᱚ ᱱᱤᱥᱪᱚᱭ ᱛᱟᱦᱮᱱ ᱛᱟᱭᱟ᱾ ᱚᱱᱟ ᱢᱮᱱᱤᱯᱷᱮᱥᱴᱳ ᱫᱷᱚᱨᱮ ᱫᱷᱚᱨᱮ ᱢᱤᱫ ᱫᱤᱱ ᱠᱩᱞᱤᱭᱮᱢ ᱥᱮ ᱤᱱᱴᱟᱨᱯᱷᱤᱭᱩ ᱨᱮ ᱫᱩᱲᱩᱵ ᱪᱚ᱾ ᱡᱟᱦᱟᱸ ᱡᱟᱦᱟᱸ ᱯᱨᱚᱛᱤᱥᱨᱩᱛᱤ ᱮᱢ ᱠᱟᱛᱮ ᱠᱚ ᱵᱷᱳᱴ ᱠᱚ ᱠᱚᱭ ᱞᱮᱫᱟ ᱡᱚᱱᱚᱜᱚᱱ ᱴᱷᱮᱱ, ᱚᱱᱟ ᱨᱮᱱᱟᱜ ᱢᱤᱫᱴᱟᱝ ᱢᱤᱫᱴᱟᱝ ᱯᱚᱭᱮᱱᱴ ᱠᱩᱞᱤᱭᱮᱢ ᱥᱮ, ᱡᱮ ᱱᱚᱣᱟ ᱵᱟᱠᱷᱨᱟ ᱛᱮ ᱚᱠᱟᱨᱮ ᱪᱮᱫ ᱮᱢ ᱰᱮᱵᱷᱞᱚᱯ ᱟᱠᱟᱫᱟ, ᱪᱚᱞᱚ ᱥᱚᱨᱮᱡᱚᱢᱤᱱ ᱞᱮ ᱧᱮᱞ ᱟᱹᱜᱩᱭᱟ᱾ ᱱᱤᱥᱪᱚᱭ 20ᱴᱤ, 25ᱴᱤ, 30ᱴᱤ ᱯᱚᱭᱮᱱᱴ ᱫᱚ ᱤᱭᱟᱹ ᱢᱮᱱᱟᱜᱼᱟ, ᱢᱮᱱᱤᱯᱷᱮᱥᱴᱳ ᱢᱮᱱᱟᱜᱼᱟ, ᱡᱮ ᱱᱚᱣᱟ 30ᱴᱤ ᱠᱟᱨᱚᱱ ᱛᱮ ᱟᱞᱮ ᱵᱷᱳᱴ ᱞᱮ ᱠᱷᱚᱡᱚᱜ ᱠᱟᱱᱟ, ᱱᱚᱣᱟ 30ᱴᱤ ᱠᱟᱨᱚᱱ ᱨᱮ ᱢᱚᱫᱽᱫᱷᱮ ᱟᱢ 30ᱴᱤ ᱠᱟᱨᱚᱱ ᱩᱫᱩᱜ ᱢᱮ ᱡᱮ ᱦᱮᱸ, ᱱᱚᱰᱮ ᱱᱚᱣᱟ ᱠᱚ ᱰᱮᱵᱷᱞᱚᱯ ᱠᱟᱫᱟ, ᱱᱚᱰᱮ ᱱᱚᱣᱟ ᱠᱚ ᱰᱮᱵᱷᱞᱚᱯ, ᱥᱚᱨᱮᱡᱚᱢᱤᱱ ᱨᱮ ᱢᱚᱣᱠᱷᱤᱠ ᱵᱷᱟᱥᱚᱱ, ᱥᱴᱮᱡ ᱨᱮ ᱵᱷᱟᱥᱚᱱ ᱨᱮᱱᱟᱜ ᱫᱚ ᱫᱚᱨᱠᱟᱨ ᱵᱟᱹᱱᱩᱜᱼᱟ, ᱟᱨ ᱰᱤᱵᱮᱴ ᱨᱮᱱᱟᱜ ᱦᱚᱸ ᱫᱚᱨᱠᱟᱨ ᱵᱟᱹᱱᱩᱜᱼᱟ᱾ ᱯᱨᱚᱠᱟᱥ ᱥᱮ ᱡᱟᱦᱟᱸᱭ ᱡᱚᱱᱚᱜᱚᱱ ᱵᱷᱳᱴ ᱠᱚ ᱮᱢ ᱠᱟᱣᱫᱮᱭᱟ, ᱩᱱᱠᱩ ᱡᱚᱱᱚᱜᱚᱱ ᱴᱷᱮᱱ ᱚᱱᱟ ᱠᱟᱜᱚᱡᱽ ᱟᱛᱮ, ᱢᱮᱱᱤᱯᱷᱮᱥᱴᱳ ᱟᱛᱮ, ᱥᱚᱸᱜᱮ ᱟᱡ ᱪᱟᱞᱟᱣ ᱠᱟᱛᱮ, ᱢᱟ ᱟᱛᱳ ᱦᱚᱲ ᱠᱚ ᱞᱟᱹᱭ ᱦᱚᱪᱚ ᱡᱮ ᱦᱮᱸ, ᱱᱚᱜᱼᱚ ᱱᱚᱣᱟ, ᱱᱚᱣᱟ, ᱱᱚᱣᱟ ᱠᱟᱛᱷᱟᱭ ᱞᱟᱹᱭ ᱠᱟᱜᱼᱟ᱾ ᱩᱠᱩᱨ ᱦᱳᱥᱴᱮᱞ ᱨᱮᱱᱟᱜ ᱠᱟᱛᱷᱟ ᱫᱚ ᱵᱟᱝ ᱠᱚ ᱨᱟᱠᱟᱵ ᱠᱟᱫᱟ, ᱦᱚᱥᱯᱤᱴᱟᱞ ᱨᱮᱱᱟᱜ ᱠᱟᱛᱷᱟ ᱫᱚ ᱵᱟᱝ ᱠᱚ ᱵᱮᱱᱟᱣ ᱠᱟᱫᱟ, ᱩᱠᱩᱨ ᱨᱟᱥᱛᱟ ᱜᱷᱟᱴ ᱨᱮᱱᱟᱜ ᱠᱟᱛᱷᱟ ᱫᱚ ᱵᱟᱝ ᱠᱚ ᱵᱮᱱᱟᱣ ᱠᱟᱫᱟ᱾ ᱤᱧᱟᱹᱜ ᱢᱮᱫ ᱨᱮ ᱮᱢᱱᱤ ᱵᱮᱱᱟᱣ ᱠᱟᱱᱟ, ᱱᱚᱣᱟ ᱢᱟ ᱠᱚᱢᱚᱱ ᱵᱮᱯᱟᱨ᱾ 80 ᱵᱚᱪᱷᱚᱨ ᱛᱮ ᱱᱚᱣᱟ ᱢᱟ ᱮᱠᱫᱚᱢ ᱟᱱᱠᱚᱢᱚᱱ ᱫᱚ ᱪᱮᱫ ᱦᱚᱸ ᱵᱟᱹᱱᱩᱜᱼᱟ᱾ 80 ᱵᱚᱪᱷᱚᱨ ᱛᱮ ᱯᱨᱚᱛᱛᱮᱠᱴᱤ ᱟᱛᱳ ᱨᱮ ᱠᱟᱨᱮᱱᱴ ᱪᱟᱞᱟᱜᱼᱟ, ᱨᱳᱰ ᱪᱟᱞᱟᱜᱼᱟ, ᱱᱚᱣᱟ ᱫᱚ ᱠᱚᱢᱚᱱ ᱵᱮᱯᱟᱨ᱾ ᱠᱤᱱᱛᱩ ᱟᱱᱠᱚᱢᱚᱱ ᱡᱟᱦᱟᱸ ᱠᱚ, ᱤᱧᱟᱹᱜ ᱤᱭᱟᱹ ᱫᱚ ᱡᱮ ᱟᱠᱚ ᱡᱟᱦᱟᱸ ᱢᱮᱱᱤᱯᱷᱮᱥᱴᱳ, ᱡᱮ ᱠᱳᱱᱳ ᱨᱟᱡᱽᱱᱤᱛᱤ ᱫᱚᱞ, ᱤᱧ ᱫᱚ ᱠᱳᱱᱳ ᱵᱮᱠᱛᱤ ᱵᱤᱥᱮᱥᱟᱜ ᱠᱟᱛᱷᱟ ᱵᱟᱹᱧ ᱢᱮᱱᱫᱟ, ᱡᱮ ᱠᱳᱱᱳ ᱨᱟᱡᱽᱱᱤᱛᱤ ᱫᱚᱞ ᱢᱮᱱᱤᱯᱷᱮᱥᱴᱳ ᱠᱚ ᱩᱰᱩᱝᱟ, ᱚᱱᱟ ᱢᱮᱱᱤᱯᱷᱮᱥᱴᱳ ᱥᱟᱵ ᱥᱟᱵ ᱛᱮ ᱩᱱᱠᱩ ᱡᱟᱦᱟᱸᱭ ᱱᱮᱛᱟ ᱠᱟᱱᱟᱭ, ᱡᱟᱦᱟᱸᱭ ᱢᱚᱱᱛᱨᱤ ᱠᱟᱱᱟᱭ, ᱡᱟᱦᱟᱸᱭ ᱨᱟᱡᱽᱱᱤᱛᱤ ᱠᱚ ᱠᱚᱨᱟᱣ ᱮᱫᱟ, ᱩᱱᱤ ᱠᱩᱞᱤᱭᱮ ᱦᱩᱭᱩᱜᱼᱟ ᱡᱮ ᱦᱚᱸᱜᱼᱚᱭ 1 ᱱᱚᱢᱵᱚᱨ ᱢᱮᱱᱤᱯᱷᱮᱥᱴᱳ ᱨᱮᱱᱟᱜ 1 ᱱᱚᱢᱵᱚᱨ ᱨᱮ ᱱᱚᱣᱟ ᱯᱚᱭᱮᱱᱴ ᱚᱞ ᱢᱮᱱᱟᱜ ᱛᱟᱯᱮᱭᱟ, ᱱᱚᱣᱟ ᱯᱚᱭᱮᱱᱴ ᱵᱟᱠᱷᱨᱟ ᱛᱮ ᱛᱤᱱᱟᱹᱜ ᱜᱟᱱ ᱯᱮ ᱰᱮᱵᱷᱞᱚᱯ ᱟᱠᱟᱫᱟ, ᱪᱚ ᱚᱠᱟ ᱴᱷᱮᱱ ᱯᱮ ᱰᱮᱵᱷᱞᱚᱯ ᱟᱠᱟᱫᱟ ᱩᱫᱩᱜ ᱦᱚᱴᱚ ᱟᱞᱮ ᱯᱮ᱾ ᱱᱚᱝᱠᱟ ᱠᱚ ᱪᱟᱞᱟᱜᱼᱟ ᱠᱤ? ᱡᱟᱦᱟᱸᱭ ᱢᱮᱱᱤᱯᱷᱮᱥᱴᱳ ᱡᱚᱜᱟᱲ ᱢᱮ ᱟᱨ ᱢᱮᱛᱟᱭ ᱢᱮ ᱪᱚᱞᱚ ᱱᱚᱣᱟ ᱯᱚᱭᱮᱱᱴ ᱞᱟᱹᱭ ᱢᱮ᱾ ᱟᱢ ᱛᱚ ᱠᱳᱱᱳ ᱢᱟᱱᱮ ᱪᱮᱫ ᱞᱮᱠᱟ, ᱯᱟᱨᱴᱤᱠᱩᱞᱟᱨᱥ ᱠᱳᱱᱳ ᱡᱟᱭᱜᱟ ᱨᱮᱫᱚ ᱰᱮᱵᱷᱞᱚᱯ ᱨᱮᱱᱟᱜ ᱠᱟᱛᱷᱟ ᱫᱚ ᱵᱟᱝ ᱞᱟᱹᱭᱚᱜᱼᱟ ᱡᱮ ᱤᱧ ᱱᱚᱣᱟ ᱟᱛᱳ ᱨᱮ ᱱᱚᱝᱠᱟ ᱠᱤᱫᱟᱹᱧ, ᱦᱟᱱᱟ ᱟᱛᱳ ᱨᱮᱧ ᱦᱟᱱᱠᱟ ᱠᱮᱫᱟ, ᱱᱚᱣᱟ ᱠᱟᱛᱷᱟ ᱫᱚ ᱵᱟᱝ᱾ ᱚᱱᱟ ᱮᱨᱤᱭᱟ ᱨᱮᱱᱟᱜ ᱟᱠᱚᱣᱟᱜ ᱡᱟᱦᱟᱸ ᱢᱮᱱᱤᱯᱷᱮᱥᱴᱳ, ᱢᱮᱱᱤᱯᱷᱮᱥᱴᱳ ᱡᱟᱦᱟᱸᱭ ᱨᱚᱲᱟ, ᱚᱱᱟ ᱢᱮᱱᱤᱯᱷᱮᱥᱴᱳ ᱥᱟᱵ ᱥᱟᱵ ᱛᱮ, ᱥᱟᱵ ᱥᱟᱵ ᱛᱮ ᱠᱩᱞᱤ ᱠᱚ ᱫᱚᱨᱠᱟᱨ ᱡᱮ ᱱᱚᱣᱟ ᱯᱟᱨᱯᱟᱥ ᱛᱮ ᱟᱢ ᱚᱠᱟ ᱴᱷᱮᱡ ᱪᱮᱫ ᱮᱢ ᱪᱤᱠᱟᱹᱣ ᱠᱟᱜᱼᱟ? ᱟᱢ ᱛᱚ ᱱᱚᱣᱟᱢ ᱞᱟᱹᱭ ᱞᱮᱜᱼᱟ ᱡᱮ ᱦᱮᱸ, ᱤᱧ ᱱᱚᱣᱟᱧ ᱠᱚᱨᱟᱣᱟ᱾ ᱟᱢ ᱛᱚ ᱚᱱᱟ ᱚᱞ ᱛᱟᱞᱛᱮ ᱞᱤᱠᱷᱤᱛ ᱟᱠᱟᱨ ᱮᱢ ᱠᱟᱛᱮ ᱜᱮᱛᱚ ᱟᱢ ᱫᱚ ᱵᱷᱳᱴ ᱫᱚᱢ ᱠᱚᱭ ᱠᱟᱫᱟ᱾ ᱛᱟᱦᱞᱮ ᱞᱤᱠᱷᱤᱛ ᱟᱠᱟᱨ ᱡᱟᱦᱟᱸ ᱨᱮᱢ ᱠᱚᱭ ᱠᱟᱫᱟ, ᱟᱢ ᱦᱚᱸ ᱞᱤᱠᱷᱤᱛ ᱟᱠᱟᱨ ᱜᱮ ᱛᱮᱞᱟ ᱮᱢ ᱢᱮ ᱡᱮ ᱦᱮᱸ, ᱤᱧ 5 ᱵᱚᱪᱷᱚᱨ ᱛᱮ ᱱᱚᱣᱟ ᱱᱚᱣᱟᱧ ᱠᱚᱨᱟᱣ ᱠᱟᱜ ᱯᱮᱭᱟ, ᱡᱟᱦᱟᱸ ᱡᱟᱦᱟᱸᱧ ᱠᱟᱛᱷᱟ ᱞᱮᱫᱟ ᱚᱱᱟ ᱠᱟᱛᱷᱟᱧ ᱯᱩᱨᱩᱱ ᱟᱠᱟᱫ ᱛᱟᱯᱮᱭᱟ᱾ ᱟᱫᱚ ᱚᱱᱠᱟ ᱠᱤ ᱜᱚᱢᱠᱮ, ᱵᱩᱡᱷᱟᱹᱣᱮᱱ ᱜᱮᱭᱟ᱾ ᱟᱨᱚ ᱦᱟᱯᱮᱱ ᱫᱟᱨᱟᱢᱟ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ, ᱡᱟᱦᱟᱸ ᱞᱮᱠᱟ 2026 ᱨᱮᱱᱟᱜ ᱡᱟᱦᱟᱸ ᱵᱤᱫᱷᱟᱱ ᱥᱚᱵᱷᱟ ᱵᱷᱳᱴ, ᱱᱚᱣᱟ ᱠᱚ ᱥᱩᱨ ᱦᱤᱡᱩᱜ ᱠᱟᱱᱟ, ᱛᱤᱱᱟᱹᱜ ᱜᱮ ᱥᱩᱨ ᱤᱫᱤᱜᱼᱟ ᱩᱱᱟᱹᱜ ᱜᱮ ᱱᱚᱣᱟ ᱠᱚ ᱤᱫᱤ ᱠᱟᱛᱮ ᱞᱟᱜᱟᱛᱟᱨ ᱵᱚᱱ ᱯᱨᱳᱜᱨᱟᱢᱟ᱾ ᱥᱟᱹᱨᱤᱜᱮ ᱛᱤᱱᱟᱹᱜ ᱜᱟᱱ ᱩᱱᱱᱚᱭᱚᱱ ᱦᱩᱭ ᱟᱠᱟᱱᱟ, ᱠᱟᱛᱷᱟ ᱠᱷᱚᱱᱟᱜ ᱜᱮᱵᱚᱱ ᱵᱟᱲᱟᱭ ᱠᱮᱫᱟ᱾ ᱪᱚᱱᱰᱤᱪᱚᱨᱚᱱ ᱜᱚᱢᱠᱮ, ᱢᱟ ᱮᱱᱠᱷᱟᱱ ᱡᱚᱦᱟᱨ, ᱚᱱᱟ ᱥᱟᱶᱛᱮ ᱟᱨᱦᱚᱸ ᱦᱟᱯᱮᱱ ᱫᱟᱨᱟᱢ ᱱᱮᱣᱛᱟ ᱛᱟᱦᱮᱱᱟ ᱱᱤᱦᱟᱹᱛ ᱱᱚᱣᱟ ᱠᱚ ᱤᱫᱤ ᱠᱟᱛᱮ ᱠᱟᱛᱷᱟ ᱞᱟᱹᱜᱤᱫ᱾ ᱢᱟ ᱮᱱᱠᱷᱟᱱ ᱡᱚᱦᱟᱨ ᱜᱚᱸᱥᱟᱭ ᱢᱟᱨᱟᱝ ᱵᱩᱨᱩ᱾